1 ᱡᱟᱱᱩᱣᱟᱨᱤ 1838 ᱨᱮ ᱡᱚᱜᱚᱱᱱᱟᱛᱷᱯᱩᱨ ᱨᱮ ᱛᱤᱱ ᱡᱚᱱ ᱠᱚ ᱯᱷᱟᱸᱥᱤ ᱠᱮᱫ ᱠᱚᱣᱟ᱾ ᱯᱷᱳᱴᱳ ᱦᱚᱸ ᱱᱟᱨᱟ ᱦᱚᱸ ᱚᱰᱚᱠ ᱵᱟᱲᱟᱭ ᱱᱤᱛᱚᱜ ᱥᱮᱨᱮᱝᱥᱤᱭᱟᱹ ᱨᱮ 2 ᱡᱟᱱᱩᱣᱟᱨᱤ 1838 ᱢᱩᱥᱤᱧ ᱵᱟᱨᱚᱠ ᱱᱮᱱᱛᱟ ᱨᱮᱠᱚ ᱯᱷᱟᱸᱥᱤ ᱠᱮᱫ ᱠᱤᱧᱟᱹ᱾ ᱥᱮᱨᱮᱝᱥᱤᱭᱟᱹ ᱨᱮᱱ ᱦᱟᱯᱲᱟᱢ ᱠᱚ ᱡᱚᱨᱚᱝ ᱡᱤᱛ᱾ ᱡᱚᱨᱚᱝ ᱡᱤᱛ, ᱡᱚᱨᱚᱝ ᱡᱤᱛ᱾ ᱱᱟᱨᱟ ᱦᱚ ᱯᱷᱳᱴᱳ ᱦᱚ ᱡᱚᱨᱚᱝ ᱡᱤᱛ᱾ ᱡᱚᱨᱚᱝ ᱡᱤᱛ, ᱡᱚᱨᱚᱝ ᱡᱤᱛ᱾ ᱤᱧ ᱛᱮᱦᱮᱧ ᱢᱮᱱᱟᱜ ᱟᱠᱟᱫᱤᱧᱟ ᱥᱮᱨᱮᱝᱥᱤᱭᱟᱹ ᱨᱮ᱾ ᱥᱮᱨᱮᱝᱥᱤᱭᱟᱹ ᱟᱨ ᱵᱟᱝᱢᱟ ᱱᱚᱣᱟ ᱮᱱᱴᱟᱭᱟᱨ ᱮᱨᱤᱭᱟ ᱢᱤᱫᱴᱟᱝ ᱵᱤᱨ ᱵᱷᱩᱢᱤ ᱢᱮᱱᱠᱷᱟᱱ ᱵᱟᱭ, ᱢᱟᱱᱮ, ᱵᱟᱹᱲᱤᱡᱚᱜᱼᱟ᱾ ᱵᱨᱤᱴᱤᱥ ᱥᱚᱢᱚᱭ ᱨᱮ ᱱᱚᱣᱟ ᱮᱨᱤᱭᱟ ᱨᱮᱱ ᱦᱚᱲ ᱟᱹᱰᱤ ᱟᱭᱢᱟ ᱵᱨᱤᱴᱤᱥ ᱥᱟᱞᱟᱜ ᱠᱚ ᱞᱟᱹᱲᱦᱟᱹᱭ ᱞᱮᱜᱼᱟ ᱟᱨ ᱵᱨᱤᱴᱤᱥᱟᱜ ᱡᱟᱦᱟᱸ ᱨᱩᱞ ᱵᱟᱠᱚ ᱠᱷᱟᱹᱛᱤᱨ ᱞᱮᱜᱼᱟ, ᱵᱟᱠᱚ ᱢᱟᱱᱟᱣ ᱞᱮᱜᱼᱟ, ᱵᱟᱠᱚ ᱵᱟᱛᱟᱣ ᱞᱮᱜᱼᱟ᱾ ᱵᱨᱤᱴᱤᱥ ᱯᱩᱨᱟᱹ ᱱᱟᱠᱮᱫᱚᱢ ᱩᱛᱟᱹᱨ ᱞᱮᱱᱟᱭ᱾ ᱱᱚᱣᱟ ᱮᱨᱤᱭᱟ ᱨᱮᱱ ᱦᱚ ᱥᱚᱢᱟᱡᱽ ᱨᱮᱱ ᱦᱚᱲ ᱠᱚ ᱟᱠᱚ ᱠᱚ ᱢᱮᱱᱮᱫ ᱛᱟᱦᱮᱸᱫᱚᱜ ᱫᱚ, ᱟᱞᱮᱭᱟᱜ ᱫᱚ ᱟᱞᱮᱭᱟᱜ ᱥᱟᱥᱚᱱ ᱪᱟᱹᱞᱩᱜᱼᱟ᱾ ᱱᱚᱣᱟ ᱥᱤᱨᱤᱝᱥᱤᱭᱟᱹ ᱞᱟᱹᱲᱦᱟᱹᱭ ᱢᱮᱱᱠᱷᱟᱱ ᱫᱚ ᱯᱚᱴᱚ ᱦᱚᱣᱟᱜ ᱧᱩᱛᱩᱢ ᱥᱟᱢᱟᱝ ᱛᱮ ᱦᱤᱡᱩᱜᱼᱟ᱾ ᱯᱚᱴᱚ ᱦᱚ ᱡᱩᱫᱤ ᱵᱟᱝ ᱯᱮ ᱵᱟᱲᱟᱭ ᱟᱠᱟᱫᱮᱭᱟ, ᱢᱤᱫ ᱫᱷᱟᱣ ᱜᱩᱜᱩᱞ ᱨᱮ ᱥᱟᱨᱪ ᱯᱮ᱾ ᱟᱨ ᱱᱚᱣᱟ ᱞᱟᱹᱲᱦᱟᱹᱭ ᱡᱩᱫᱤ ᱵᱟᱝ ᱯᱮ ᱵᱟᱲᱟᱭ ᱟᱠᱟᱫ, ᱥᱤᱨᱤᱝᱥᱤᱭᱟᱹ ᱨᱮᱭᱟᱜ ᱞᱟᱹᱲᱦᱟᱹᱭ, ᱢᱮᱱᱠᱷᱟᱱ ᱢᱤᱫ ᱫᱷᱟᱣ ᱜᱩᱜᱩᱞ ᱨᱮ ᱥᱟᱨᱪ ᱵᱤᱰᱟᱹᱣ ᱯᱮ, ᱥᱤᱨᱤᱝᱥᱤᱭᱟᱹ ᱨᱮᱱᱟᱜ ᱞᱟᱹᱲᱦᱟᱹᱭ ᱪᱮᱫ ᱠᱟᱱᱟ, ᱵᱟᱲᱟᱭ ᱫᱟᱲᱮᱭᱟᱜ ᱯᱮ᱾ ᱛᱚ ᱚᱸᱰᱮ ᱛᱮᱦᱮᱧ ᱟᱵᱚ ᱢᱮᱱᱟᱜ ᱟᱠᱟᱫ ᱵᱚᱱᱟ ᱟᱨ ᱱᱚᱸᱰᱮ ᱜᱮ ᱛᱮᱦᱮᱧ ᱛᱚᱢᱟᱢ ᱦᱚᱲ ᱠᱚ ᱦᱤᱡᱩᱜᱼᱟ᱾ ᱟᱨ ᱩᱱᱠᱩ ᱡᱟᱦᱟᱸᱭ ᱠᱚ ᱥᱚᱦᱤᱫ ᱞᱮᱱ, ᱥᱚᱦᱤᱫ ᱠᱚ ᱡᱟᱦᱟᱸᱭ ᱠᱚ ᱯᱷᱟᱹᱥᱤ ᱠᱚ ᱮᱢᱟᱫ ᱠᱚ ᱛᱟᱦᱮᱸᱫ, ᱩᱱᱠᱩ ᱠᱚ ᱡᱮᱛᱮ ᱟᱠᱚ ᱠᱚ ᱩᱭᱦᱟᱹᱨ ᱠᱚᱣᱟ, ᱟᱠᱚᱣᱟᱜ ᱡᱟᱦᱟᱸ ᱥᱚᱦᱤᱫ ᱛᱷᱟᱱ ᱠᱚ ᱵᱮᱱᱟᱣ ᱟᱠᱟᱫ, ᱚᱸᱰᱮ ᱠᱚ ᱵᱚᱸᱜᱟ ᱵᱩᱨᱩᱭᱟ᱾ ᱟᱯᱮᱧ ᱞᱟᱹᱭ ᱟᱯᱮᱭᱟ ᱱᱚᱸᱰᱮᱱᱟᱜ ᱜᱷᱚᱴᱚᱱ ᱱᱚᱝᱠᱟ ᱦᱩᱭ ᱞᱮᱱᱟ᱾ ᱫᱚ ᱱᱚᱸᱰᱮ ᱵᱨᱤᱴᱤᱥ ᱡᱟᱦᱟᱸ ᱛᱤᱨᱮ ᱵᱚᱞᱚ ᱦᱤᱡᱩᱜ ᱠᱟᱱ ᱛᱟᱦᱮᱸᱫ, ᱟᱡᱟᱜ ᱥᱟᱥᱚᱱᱮ ᱪᱟᱹᱞᱩᱭᱮᱫ ᱛᱟᱦᱮᱸᱫ, ᱢᱮᱱᱠᱷᱟᱱ ᱱᱚᱸᱰᱮᱱ ᱦᱚᱲ ᱵᱟᱠᱚ ᱥᱣᱤᱠᱟᱨ ᱞᱮᱜᱼᱟ᱾ ᱵᱟᱠᱚ ᱥᱣᱤᱠᱟᱨ ᱞᱮᱫ ᱵᱤᱨᱳᱫᱷ ᱛᱮ 1819 ᱠᱷᱚᱱ ᱜᱮ ᱱᱚᱣᱟ ᱞᱟᱹᱲᱦᱟᱹᱭ ᱮᱦᱚᱵ ᱞᱮᱱᱟ᱾ 1819 ᱠᱷᱚᱱ ᱜᱮ᱾ ᱟᱨ ᱩᱱᱠᱩ ᱵᱨᱤᱴᱤᱥᱟᱜ ᱥᱟᱥᱚᱱ ᱵᱟᱝ ᱠᱚ ᱥᱣᱤᱠᱟᱨ ᱞᱮᱜᱼᱟ, ᱵᱟᱝ ᱠᱚ ᱟᱯᱱᱟᱨ ᱞᱮᱜᱼᱟ, ᱟᱞᱮᱭᱟᱜ ᱥᱟᱥᱚᱱ ᱜᱮ ᱪᱟᱹᱞᱩᱜᱼᱟ ᱢᱮᱱᱛᱮ ᱞᱟᱹᱲᱦᱟᱹᱭ ᱠᱚ ᱪᱟᱹᱞᱩ ᱞᱮᱜᱼᱟ᱾ ᱟᱹᱰᱤ ᱟᱭᱢᱟ ᱞᱟᱹᱲᱦᱟᱹᱭ ᱦᱩᱭ ᱟᱠᱟᱱᱟ᱾ ᱦᱚ ᱥᱚᱢᱟᱡᱽ ᱨᱤᱱ ᱡᱟᱦᱟᱸᱭ ᱥᱟᱢᱟᱡᱤᱠ ᱟᱹᱜᱩᱣᱟᱹᱱᱫᱟᱨ ᱠᱚ ᱛᱟᱦᱮᱸ ᱠᱟᱱᱟ, ᱩᱱᱠᱩᱣᱟᱜ ᱟᱹᱭᱩᱨ ᱛᱮ ᱟᱹᱰᱤ ᱟᱭᱢᱟ ᱞᱟᱹᱲᱦᱟᱹᱭ ᱦᱩᱭ ᱞᱮᱱᱟ, ᱟᱹᱰᱤ ᱢᱟᱨᱟᱝ ᱞᱟᱹᱲᱦᱟᱹᱭ᱾ ᱟᱯᱮ ᱯᱮ ᱡᱩᱫᱤ ᱱᱚᱣᱟ ᱨᱮᱱᱟᱜ ᱤᱛᱤᱦᱟᱥ ᱯᱮ ᱵᱟᱲᱟᱭᱟ, ᱮᱱᱠᱷᱟᱱ ᱯᱮ ᱵᱟᱲᱟᱭ ᱫᱟᱲᱮᱭᱟᱜᱼᱟ ᱫᱚ ᱟᱹᱰᱤ ᱢᱟᱨᱟᱝ ᱞᱟᱹᱲᱦᱟᱹᱭ ᱦᱩᱭ ᱞᱮᱱᱟ᱾ ᱱᱚᱣᱟ ᱡᱷᱟᱲᱠᱷᱚᱸᱰ ᱨᱮᱱᱟᱜ ᱡᱚᱜᱚᱱᱱᱟᱛᱷᱯᱩᱨ ᱮᱨᱤᱭᱟ, ᱡᱟᱦᱟᱸ ᱯᱚᱥᱪᱤᱢ ᱥᱤᱝᱵᱷᱩᱢ ᱡᱮᱞᱟ ᱯᱟᱲᱟᱜ ᱠᱟᱱᱟ, ᱱᱚᱣᱟ ᱮᱨᱤᱭᱟ ᱨᱮ ᱡᱟᱦᱟᱸ ᱞᱟᱹᱲᱦᱟᱹᱭ ᱪᱟᱹᱞᱩ ᱞᱮᱱᱟ, ᱚᱱᱟ ᱞᱟᱹᱲᱦᱟᱹᱭ ᱫᱚᱢᱚᱱ ᱞᱟᱹᱜᱤᱫ ᱱᱚᱣᱟ ᱥᱮᱨᱮᱝᱥᱤᱭᱟᱹ ᱜᱷᱟᱹᱴᱤ ᱞᱮᱠᱟᱛᱮ ᱵᱨᱤᱴᱤᱥ ᱨᱤᱱ 400 ᱥᱚᱭᱱᱤᱠ ᱟᱨ 60, ᱢᱮᱱᱫᱚ 60ᱴᱤ ᱥᱟᱫᱚᱢ ᱛᱮ ᱥᱤᱯᱟᱹᱦᱤ ᱠᱚᱠᱚ ᱪᱟᱞᱟᱜ ᱠᱟᱱ ᱛᱟᱦᱮᱸᱫ ᱚᱱᱟ ᱞᱟᱹᱲᱦᱟᱹᱭ ᱫᱚᱢᱚᱱ ᱞᱟᱹᱜᱤᱫ᱾ ᱢᱮᱱᱠᱷᱟᱱ ᱯᱚᱴᱚ ᱦᱚᱣᱟᱜ ᱱᱮᱛᱨᱩᱛᱛᱚ ᱛᱮ ᱱᱚᱣᱟ ᱥᱮᱨᱮᱝᱥᱤᱭᱟᱹ ᱜᱷᱟᱹᱴᱤ ᱨᱮ ᱩᱱᱠᱩ ᱠᱚ ᱮᱥᱮᱫ ᱠᱮᱫ ᱠᱚᱣᱟ ᱟᱨ ᱟᱠᱚ ᱥᱟᱞᱟᱜ ᱡᱳᱨᱫᱟᱨ ᱚᱸᱰᱮ ᱜᱮ ᱞᱟᱹᱲᱦᱟᱹᱭ ᱦᱩᱭᱱᱟ᱾ ᱩᱱᱠᱩ ᱚᱸᱰᱮ ᱠᱷᱚᱱ ᱠᱚ ᱫᱟᱹᱲ ᱞᱮᱜᱼᱟ, ᱵᱨᱤᱴᱤᱥ ᱟᱨᱢᱤ ᱠᱚ, ᱵᱨᱤᱴᱤᱥ ᱥᱚᱭᱱᱤᱠ ᱠᱚ ᱫᱟᱹᱲ ᱞᱮᱜᱼᱟ, ᱫᱟᱹᱲ ᱞᱮᱜᱼᱟ ᱠᱚ᱾ ᱩᱱ ᱚᱠᱛᱚ ᱨᱮ ᱱᱚᱣᱟ ᱢᱤᱫᱴᱟᱝ ᱨᱤᱯᱳᱨᱴ ᱠᱟᱱᱟ, ᱨᱚᱵᱤᱱᱫᱨᱚ ᱜᱤᱞᱩᱣᱟᱦᱟᱜ ᱨᱤᱯᱳᱨᱴ᱾ ᱱᱚᱣᱟ ᱨᱤᱯᱳᱨᱴ ᱮ ᱞᱟᱹᱭᱮᱜᱼᱟ ᱫᱚ ᱩᱱ ᱚᱠᱛᱚ ᱨᱮ ᱟᱵᱚᱨᱮᱱ ᱦᱚᱲ ᱚᱱᱟ ᱞᱟᱹᱲᱦᱟᱹᱭ ᱨᱮ 26, ᱢᱮᱱᱫᱚ 26 ᱦᱚᱲ ᱠᱚ ᱥᱚᱦᱤᱫ ᱞᱮᱱᱟ ᱱᱚᱰᱮ ᱜᱮ᱾ ᱟᱨ ᱱᱚᱰᱮ ᱠᱷᱚᱱ ᱟᱠᱚᱭᱤᱡ ᱥᱤᱯᱟᱹᱦᱤ ᱠᱚ ᱫᱟᱹᱲ ᱞᱮᱜᱼᱟ, ᱟᱠᱚᱨᱮᱱ ᱦᱚᱸ ᱟᱹᱰᱤ ᱟᱭᱢᱟ ᱠᱚ ᱜᱷᱟᱭᱮᱞ ᱞᱮᱱᱟ, ᱢᱮᱱᱫᱚ ᱮᱨᱤᱭᱟ ᱵᱟᱝ ᱠᱚ ᱵᱚᱞᱚ ᱫᱟᱲᱮᱭᱟᱜ ᱛᱟᱦᱮᱸᱫ, ᱨᱩᱣᱟᱹᱲ ᱮᱱᱟ ᱠᱚ, ᱱᱚᱰᱮ ᱠᱚ ᱮᱥᱮᱫ ᱨᱩᱣᱟᱹᱲ ᱠᱮᱫ ᱠᱚᱣᱟ᱾ ᱚᱱᱟ ᱛᱟᱭᱚᱢ ᱵᱨᱤᱴᱤᱥ ᱟᱨᱢᱤ ᱟᱠᱥᱚᱱ ᱛᱮ ᱦᱮᱡ ᱮᱱᱟᱭ, ᱢᱮᱱᱫᱚ 20 ᱱᱚᱵᱷᱮᱢᱵᱚᱨ ᱨᱮ ᱨᱟᱡᱟᱵᱟᱥᱟ ᱢᱮᱱᱛᱮ ᱢᱤᱫᱴᱟᱝ ᱟᱹᱛᱩ ᱢᱮᱱᱟᱜ ᱟᱠᱟᱫ ᱥᱮᱨᱮᱝᱥᱤᱭᱟᱹ ᱯᱟᱨᱚᱢ, ᱚᱱᱟ ᱟᱹᱛᱩ ᱨᱮ ᱟᱠᱨᱚᱢᱚᱬ ᱠᱮᱜᱼᱟᱭ᱾ ᱚᱱᱟ ᱟᱹᱛᱩ ᱨᱮ ᱯᱩᱨᱟᱹ ᱥᱮᱸᱜᱮᱞ ᱮ ᱡᱩᱞ ᱠᱟᱫᱟ ᱟᱹᱛᱩ ᱨᱮ᱾ ᱨᱟᱡᱟᱵᱟᱥᱟ ᱨᱮ ᱩᱱᱠᱩ ᱚᱸᱰᱮ ᱟᱠᱨᱚᱢᱚᱬ ᱛᱟᱭᱚᱢ ᱪᱷᱚ ᱡᱚᱱᱮ ᱜᱤᱨᱚᱯ ᱠᱮᱫ ᱠᱚᱣᱟ, ᱡᱟᱦᱟᱸ ᱨᱮᱫᱚ ᱯᱚᱴᱚ ᱦᱚᱨᱤᱱ ᱟᱯᱩ, ᱢᱮᱱᱫᱚ ᱟᱡ ᱵᱟᱵᱟ ᱦᱚᱸᱭ ᱛᱟᱦᱮᱸ ᱠᱟᱱᱟ, ᱩᱱᱤ ᱦᱚᱸᱠᱚ ᱜᱤᱨᱚᱯᱛᱟᱨ ᱠᱮᱫᱮᱭᱟ᱾ ᱤᱱᱟᱹ ᱛᱟᱭᱚᱢ 22 ᱱᱚᱵᱷᱮᱢᱵᱚᱨ ᱛᱚᱨᱟᱝ ᱦᱟᱹᱛᱩ ᱨᱮ ᱟᱠᱨᱚᱢᱚᱬ ᱠᱮᱜᱼᱟᱭ᱾ ᱚᱸᱰᱮ ᱦᱚᱸ ᱚᱱᱠᱟ ᱜᱮ ᱛᱤᱱᱟᱹᱜ ᱦᱚᱲᱮ ᱜᱤᱨᱚᱯ ᱠᱮᱫ ᱠᱚᱣᱟ, ᱛᱤᱱᱟᱹᱜ ᱦᱚᱲ ᱪᱮᱛᱟᱱ ᱨᱮ ᱡᱩᱞᱩᱢ ᱠᱮᱜᱼᱟᱭ ᱟᱨ ᱯᱩᱨᱟᱹ ᱟᱹᱛᱩᱭ ᱡᱮᱨᱮᱫ ᱠᱟᱫᱟ᱾ ᱱᱚᱝᱠᱟ ᱟᱹᱰᱤᱜᱟᱱ ᱟᱹᱛᱩ ᱨᱮ ᱟᱠᱨᱚᱢᱚᱬ ᱠᱮᱜᱼᱟ, ᱟᱹᱰᱤᱜᱟᱱ ᱟᱹᱛᱩ ᱨᱮ ᱡᱳᱨᱫᱟᱨ ᱟᱠᱨᱚᱢᱚᱬ ᱦᱩᱭᱱᱟ᱾ ᱟᱨ ᱚᱱᱠᱟ ᱚᱱᱠᱟ ᱛᱮᱜᱮ ᱯᱚᱴᱚ ᱦᱚᱸ ᱠᱚ ᱥᱟᱵ ᱠᱮᱫᱮᱭᱟ, ᱥᱟᱶᱛᱮ ᱟᱡ ᱨᱮᱱ ᱡᱚᱴᱟᱣ ᱠᱚ ᱡᱟᱦᱟᱸᱭ ᱠᱚ ᱛᱟᱦᱮᱸ ᱠᱟᱱᱟ, ᱱᱮᱛᱨᱩᱛᱛᱚ ᱠᱚ ᱤᱫᱤᱭᱮᱫ ᱛᱟᱦᱮᱸᱫ, ᱩᱱᱠᱩ ᱠᱚ ᱡᱮᱛᱮ ᱠᱚ ᱥᱟᱵ ᱦᱚᱪᱚᱭᱮᱱᱟ᱾ ᱯᱚᱴᱚ ᱦᱚ ᱥᱟᱶᱛᱮ ᱵᱩᱰᱩᱭ ᱦᱚ ᱛᱚᱛᱷᱟ ᱱᱟᱨᱟ ᱦᱚ ᱡᱟᱦᱟᱸᱭ ᱠᱚ ᱢᱮᱛᱟᱭ ᱠᱟᱱᱟ, ᱩᱱᱠᱤᱱ ᱫᱚ ᱡᱚᱜᱚᱱᱱᱟᱛᱷᱯᱩᱨ ᱨᱮᱱᱟᱝ ᱢᱤᱫᱴᱟᱝ ᱵᱟᱲᱮ ᱫᱟᱨᱮ ᱛᱟᱦᱮᱸ ᱠᱟᱱᱟ, ᱚᱱᱟ ᱵᱟᱲᱮ ᱫᱟᱨᱮ ᱨᱮ ᱯᱷᱟᱹᱥᱤ ᱠᱚ ᱮᱢᱟᱫ ᱠᱤᱱ ᱛᱟᱦᱮᱸᱫ 1 ᱛᱟᱹᱨᱤᱠᱷ ᱦᱤᱞᱳᱜ, ᱢᱮᱱᱫᱚ ᱡᱟᱱᱩᱣᱟᱨᱤ 1 ᱛᱟᱹᱨᱤᱠᱷ ᱦᱤᱞᱳᱜ᱾ ᱤᱱᱟᱹ ᱛᱟᱭᱚᱢ 2 ᱛᱟᱹᱨᱤᱠᱷ ᱦᱤᱞᱳᱜ ᱡᱟᱦᱟᱸ ᱫᱚ ᱯᱟᱰᱩᱣᱟ ᱦᱚ ᱥᱟᱶᱛᱮ ᱵᱚᱨᱚ ᱦᱚ ᱢᱮᱱᱛᱮ ᱠᱚ ᱢᱮᱛᱟᱭ ᱠᱟᱱᱟ, ᱩᱱᱠᱩ ᱢᱟᱱᱮ ᱱᱮᱛᱨᱩᱛᱛᱚ ᱠᱚ ᱛᱟᱦᱮᱸ ᱠᱟᱱᱟ ᱚᱱᱟ ᱟᱱᱫᱳᱞᱚᱱ ᱨᱤᱱ, ᱵᱨᱤᱴᱤᱥ ᱫᱟᱵᱟᱣ ᱨᱤᱱ, ᱩᱱᱠᱤᱱ ᱵᱟᱨ ᱦᱚᱲ, ᱩᱱᱠᱤᱱ ᱵᱤᱨ ᱵᱟᱨ ᱦᱚᱲ ᱱᱚᱣᱟ ᱥᱮᱨᱮᱧᱪᱤᱭᱟᱹ ᱜᱷᱟᱹᱴᱤ ᱨᱮ, ᱡᱟᱦᱟᱸ ᱨᱮ ᱥᱚᱦᱤᱫ ᱯᱤᱴ ᱠᱚ ᱵᱮᱱᱟᱣ ᱟᱠᱟᱫᱼᱟ, ᱚᱸᱰᱮ ᱩᱱᱠᱤᱱ ᱯᱷᱟᱹᱥᱤ ᱠᱚ ᱮᱢᱟᱫ ᱠᱤᱱᱟ ᱯᱩᱨᱟᱹ ᱫᱤᱥᱚᱢ ᱦᱚᱲ ᱛᱟᱞᱟᱨᱮ᱾ ᱡᱩᱫᱤ ᱵᱨᱤᱴᱤᱥ ᱥᱟᱞᱟᱜ ᱯᱮ ᱞᱟᱹᱲᱦᱟᱹᱭᱟ, ᱢᱮᱱᱠᱷᱟᱱ ᱱᱚᱝᱠᱟᱱ ᱥᱛᱷᱤᱛᱤ ᱛᱟᱯᱮ ᱦᱩᱭᱩᱜᱼᱟ ᱢᱮᱱᱛᱮ ᱟᱠᱚ ᱢᱤᱫᱴᱟᱝ ᱥᱚᱱᱫᱮᱥ ᱠᱚ ᱮᱢᱟᱫ ᱠᱚᱣᱟ᱾ ᱱᱚᱝᱠᱟ ᱢᱤᱫᱴᱟᱝ ᱟᱵᱚᱨᱤᱱ ᱦᱚᱲ ᱠᱚ ᱫᱚᱢᱚᱱ ᱞᱮᱫ ᱠᱚᱣᱟ, ᱟᱵᱚᱨᱤᱱ ᱦᱚᱲ ᱪᱮᱛᱟᱱ ᱨᱮ ᱡᱚᱵᱚᱨᱡᱚᱥᱛᱤ ᱢᱤᱫᱴᱟᱝ ᱟᱠᱚᱣᱟᱜ ᱥᱟᱥᱚᱱ ᱠᱚ ᱪᱟᱹᱞᱩᱭᱮᱫ ᱛᱟᱦᱮᱸᱫ, ᱴᱮᱠᱥ ᱠᱚ ᱞᱟᱫᱮᱭᱮᱫ ᱛᱟᱦᱮᱸ ᱫᱚ᱾ ᱢᱮᱱᱠᱷᱟᱱ ᱱᱚᱰᱮᱱᱤᱡ ᱡᱟᱦᱟᱸᱭ ᱦᱚ ᱥᱚᱢᱟᱡᱽ ᱨᱮᱱ ᱟᱹᱜᱩᱣᱟᱹᱱᱫᱟᱨ ᱠᱚ ᱛᱟᱦᱮᱸ ᱠᱟᱱᱟ, ᱩᱱᱠᱩ ᱵᱤᱞᱠᱩᱞ ᱵᱟᱝ ᱠᱚ ᱥᱣᱤᱠᱟᱨ ᱞᱮᱜᱼᱟ ᱟᱨ ᱵᱟᱝ ᱠᱚ ᱜᱨᱚᱦᱚᱱ ᱞᱮᱜᱼᱟ᱾ ᱟᱠᱚ ᱠᱚ ᱞᱟᱜᱟᱛᱟᱨ ᱠᱚ ᱞᱟᱹᱲᱦᱟᱹᱭ ᱠᱮᱜᱼᱟ᱾ ᱱᱚᱣᱟ ᱞᱟᱹᱲᱦᱟᱹᱭ ᱦᱩᱭᱮᱱ ᱛᱟᱭᱚᱢ ᱠᱚᱞᱦᱟᱱ ᱨᱟᱡᱽᱡᱚ ᱢᱮᱱᱛᱮ ᱱᱚᱣᱟ ᱮᱱᱴᱟᱭᱟᱨ ᱮᱨᱤᱭᱟ ᱠᱚ ᱜᱷᱳᱥᱚᱱᱟ ᱠᱮᱜᱼᱟ, ᱡᱟᱦᱟᱸ ᱫᱚ ᱯᱩᱨᱵᱤ ᱥᱤᱝᱵᱷᱩᱢ, ᱯᱚᱪᱷᱤᱢ ᱥᱤᱝᱵᱷᱩᱢ, ᱱᱚᱣᱟ ᱢᱤᱫᱴᱟᱝ ᱮᱱᱴᱟᱭᱟᱨ ᱮᱨᱤᱭᱟ ᱠᱚᱞᱦᱟᱱ ᱨᱟᱡᱽᱡᱚ ᱢᱮᱱᱛᱮ ᱠᱚ ᱜᱷᱳᱥᱚᱱᱟ ᱠᱮᱜᱼᱟ᱾ ᱥᱟᱶᱛᱮ ᱦᱚ ᱥᱚᱢᱟᱡᱽ ᱨᱮᱭᱟᱜ ᱡᱟᱦᱟᱸ ᱢᱩᱱᱰᱟ ᱢᱟᱱᱠᱤ ᱵᱮᱵᱚᱥᱛᱷᱟ ᱢᱮᱱᱟᱜ ᱟᱠᱟᱫ, ᱚᱱᱟ ᱵᱮᱵᱚᱥᱛᱷᱟ ᱟᱡᱟᱜ ᱛᱮ ᱟᱡ ᱥᱟᱥᱚᱱᱮ ᱪᱟᱹᱞᱩ ᱫᱟᱲᱮᱭᱟᱜᱼᱟ, ᱱᱚᱣᱟ ᱚᱫᱷᱤᱠᱟᱨ ᱦᱚᱸᱠᱚ ᱮᱢᱟᱫ ᱠᱚ ᱛᱟᱦᱮᱸ ᱫᱚ᱾ ᱛᱚ ᱚᱸᱰᱮ ᱜᱮ ᱟᱵᱚ ᱢᱮᱱᱟᱜ ᱟᱠᱟᱫ ᱵᱚᱱᱟ᱾ ᱟᱨ ᱱᱚᱰᱮ ᱛᱮᱦᱮᱧ ᱡᱟᱦᱟᱸ ᱞᱮᱠᱟ ᱠᱷᱟᱨᱥᱚᱣᱟ ᱨᱮ ᱟᱹᱰᱤ ᱫᱷᱩᱢᱫᱷᱟᱢ ᱨᱮ ᱦᱟᱡᱟᱨ ᱦᱟᱡᱟᱨ ᱞᱟᱠᱷ ᱞᱟᱠᱷ ᱦᱚᱲ ᱠᱚ ᱡᱟᱣᱨᱟᱜᱼᱟ, ᱥᱚᱦᱤᱫ ᱠᱚᱠᱚ ᱩᱭᱦᱟᱹᱨ ᱠᱚᱣᱟ, ᱟᱠᱚ ᱴᱷᱮᱱ ᱠᱚ ᱵᱚᱸᱜᱟ ᱵᱩᱨᱩᱭᱟ, ᱢᱮᱱᱠᱷᱟᱱ ᱚᱱᱠᱟ ᱵᱟᱝ ᱨᱮᱦᱚᱸ ᱜᱮ ᱟᱹᱰᱤ ᱟᱭᱢᱟ ᱦᱚᱲ, ᱟᱹᱰᱤ ᱟᱭᱢᱟ ᱥᱚᱝᱜᱚᱴᱷᱚᱱ ᱨᱮᱱ ᱟᱹᱜᱩᱣᱟᱹᱱᱫᱟᱨ ᱠᱚ ᱱᱚᱰᱮ ᱦᱮᱡ ᱠᱟᱛᱮ ᱠᱚ ᱵᱚᱸᱜᱟ ᱵᱩᱨᱩᱭᱟ ᱟᱨ ᱫᱷᱩᱯ ᱫᱷᱩᱬᱟᱹ ᱠᱚᱠᱚ ᱡᱮᱨᱮᱫᱟ᱾ ᱫᱮᱞᱟᱵᱚᱱ ᱱᱚᱰᱮ ᱠᱚ ᱥᱮᱴᱮᱨ ᱟᱠᱟᱱ ᱟᱹᱜᱩᱣᱟᱹᱱᱫᱟᱨ ᱠᱚ ᱱᱚᱣᱟ ᱯᱚᱴᱚᱦᱚᱣᱟᱜ ᱥᱚᱝᱜᱨᱟᱢ ᱤᱫᱤ ᱠᱟᱛᱮ, ᱯᱚᱴᱚᱦᱚᱣᱟᱜ ᱞᱟᱹᱲᱦᱟᱹᱭ ᱤᱫᱤ ᱠᱟᱛᱮ ᱪᱮᱫ ᱠᱚ ᱞᱟᱹᱭᱮᱫᱼᱟ, ᱚᱱᱟ ᱵᱚᱱ ᱟᱸᱡᱚᱢᱟ᱾ ᱱᱟᱨᱟ ᱦᱚ ᱯᱚᱴᱚ ᱦᱚ ᱡᱚᱨᱚᱝ ᱡᱤᱛ᱾ ᱡᱚᱨᱚᱝ ᱡᱤᱛ, ᱡᱚᱨᱚᱝ ᱡᱤᱛ᱾ ᱫᱮᱵᱤ ᱦᱚ ᱵᱚᱲᱚ ᱦᱚ ᱡᱚᱨᱚᱝ ᱡᱤᱛ᱾ ᱡᱚᱨᱚᱝ ᱡᱤᱛ, ᱡᱚᱨᱚᱝ ᱡᱤᱛ᱾ ᱯᱟᱺᱰᱩᱣᱟᱹ ᱦᱚ ᱠᱮᱨᱥᱮ ᱦᱚ ᱡᱚᱨᱚᱝ ᱡᱤᱛ᱾ ᱡᱚᱨᱚᱝ ᱡᱤᱛ, ᱡᱚᱨᱚᱝ ᱡᱤᱛ᱾ ᱵᱩᱜᱽᱱᱤ ᱦᱚ ᱱᱟᱨᱟ ᱦᱚ ᱡᱚᱨᱚᱝ ᱡᱤᱛ᱾ ᱡᱚᱨᱚᱝ ᱡᱤᱛ, ᱡᱚᱨᱚᱝ ᱡᱤᱛ᱾ ᱫᱮᱵᱤ ᱦᱚ ᱵᱚᱲᱚ ᱦᱚ ᱡᱚᱨᱚᱝ ᱡᱤᱛ᱾ ᱡᱚᱨᱚᱝ ᱡᱤᱛ, ᱡᱚᱨᱚᱝ ᱡᱤᱛ᱾ ᱯᱚᱴᱚ ᱦᱚ ᱠᱮᱨᱥᱮ ᱦᱚ ᱡᱚᱨᱚᱝ ᱡᱤᱛ᱾ ᱡᱚᱨᱚᱝ ᱡᱤᱛ, ᱡᱚᱨᱚᱝ ᱡᱤᱛ᱾ ᱵᱩᱜᱽᱱᱤ ᱦᱚ ᱱᱟᱨᱟ ᱦᱚ ᱡᱚᱨᱚᱝ ᱡᱤᱛ᱾ ᱡᱚᱨᱚᱝ ᱡᱤᱛ, ᱡᱚᱨᱚᱝ ᱡᱤᱛ᱾ ᱥᱮᱨᱮᱧ ᱞᱟᱹᱲᱦᱟᱹᱭ ᱠᱮᱱ ᱵᱤᱨ ᱵᱟᱨ ᱠᱚ ᱡᱚᱨᱚᱝ ᱡᱤᱛ᱾ ᱡᱚᱨᱚᱝ ᱡᱤᱛ, ᱡᱚᱨᱚᱝ ᱡᱤᱛ᱾ ᱥᱮᱨᱮᱧ ᱞᱟᱹᱲᱦᱟᱹᱭ ᱠᱮᱱ ᱵᱤᱨ ᱵᱟᱨ ᱠᱚ ᱡᱚᱨᱚᱝ ᱡᱤᱛ᱾ ᱡᱚᱨᱚᱝ ᱡᱤᱛ, ᱡᱚᱨᱚᱝ ᱡᱤᱛ᱾ ᱥᱮᱨᱮᱧ ᱞᱟᱹᱲᱦᱟᱹᱭ ᱠᱮᱱ ᱵᱤᱨ ᱵᱟᱨ ᱠᱚ ᱡᱚᱨᱚᱝ ᱡᱤᱛ᱾ ᱡᱚᱨᱚᱝ ᱡᱤᱛ, ᱡᱚᱨᱚᱝ ᱡᱤᱛ᱾ ᱥᱮᱨᱮᱧ ᱥᱤᱭᱟᱹ ᱨᱮᱱ ᱦᱟᱯᱲᱟᱢ ᱠᱚ ᱡᱚᱨᱚᱝ ᱡᱤᱛ᱾ ᱡᱚᱨᱚᱝ ᱡᱤᱛ, ᱡᱚᱨᱚᱝ ᱡᱤᱛ᱾ ᱥᱮᱨᱮᱧ ᱥᱤᱭᱟᱹ ᱨᱮᱱ ᱦᱟᱯᱲᱟᱢ ᱠᱚ ᱡᱚᱨᱚᱝ ᱡᱤᱛ᱾ ᱡᱚᱨᱚᱝ ᱡᱤᱛ, ᱡᱚᱨᱚᱝ ᱡᱤᱛ᱾ ᱥᱮᱨᱮᱧ ᱥᱤᱭᱟᱹ ᱠᱮ ᱵᱤᱨ ᱥᱚᱦᱤᱫ ᱚᱢᱚᱨ ᱨᱚᱦᱮ᱾ ᱚᱢᱚᱨ ᱨᱚᱦᱮ, ᱚᱢᱚᱨ ᱨᱚᱦᱮ᱾ ᱥᱮᱨᱮᱧ सेरेंगसिया के वीर शहीद अमर रहे। अमर रहे, अमर रहे। सेरेंगसिया के वीर शहीद अमर रहे। अमर रहे, अमर रहे। सेरेंगसिया रेन देसावली हिरला। हिरला। सेरेंगसिया रेन देसावली हिरला। हिरला। जगन्नाथपुर रेन देसावली हिरला। हिरला। जगन्नाथपुर रेन देसावली हिरला। हिरला। राजाबासा रेन देसावली हिरला। हिरला। राजाबासा रेन देसावली हिरला। हिरला। डुमरी रेन देसावली हिरला। हिरला। डुमरी रेन देसावली हिरला। हिरला। ᱡᱚᱦᱟᱨ, ᱟᱹᱞᱤᱧ ᱥᱟᱱᱱᱤ ᱥᱤᱝ ᱠᱚ, ᱡᱷᱟᱲᱠᱷᱚᱸᱰ ᱯᱩᱱᱚᱨᱩᱛᱛᱷᱟᱱ ᱚᱵᱷᱤᱭᱟᱱ ᱨᱮᱱ ᱠᱮᱱᱫᱨᱤᱭᱚ ᱟᱫᱷᱭᱚᱠᱥ ᱠᱟᱱᱟᱞᱤᱧ᱾ ᱟᱵᱚ ᱱᱮᱱᱛᱟᱜ ᱥᱮᱨᱮᱝᱥᱤᱭᱟᱹ ᱨᱮ 2 ᱡᱟᱱᱩᱣᱟᱨᱤ 1838 ᱢᱩᱥᱤᱧ ᱵᱟᱨᱚᱠ ᱱᱮᱱᱛᱟ ᱨᱮᱠᱚ ᱯᱷᱟᱸᱥᱤ ᱠᱮᱫ ᱠᱤᱧᱟᱹ᱾ ᱤᱱᱠᱤᱧᱟᱜ ᱧᱩᱛᱩᱢ ᱛᱟᱦᱮᱸ ᱠᱟᱱᱟ ᱵᱚᱲᱚ ᱦᱚ ᱟᱸᱰᱚ ᱯᱟᱺᱰᱩᱣᱟᱹ ᱦᱚ᱾ ᱤᱱᱠᱤᱧᱟᱜ ᱭᱟᱫ ᱨᱮ ᱟᱵᱚ ᱥᱮᱨᱮᱝᱥᱤᱭᱟᱹ ᱥᱟᱹᱦᱤᱫ ᱫᱤᱵᱚᱥ ᱫᱚᱵᱚ ᱢᱟᱱᱟᱣ ᱛᱤᱧᱟᱹ᱾ ᱴᱷᱤᱠ ᱠᱮᱫᱟ? ᱤᱱᱟᱹ ᱨᱮᱭᱟᱜ ᱤᱛᱤᱦᱟᱥ ᱤᱱᱠᱟ ᱢᱮᱱᱟᱜᱼᱟ᱾ ᱮᱥᱩ ᱟᱭᱟᱨ ᱛᱮ ᱡᱟᱵ ᱟᱵᱚ ᱱᱮᱱ ᱠᱚᱞᱦᱟᱱ ᱫᱤᱥᱚᱢ ᱨᱮ ᱤᱝᱨᱮᱡᱽ ᱠᱚ ᱵᱚᱞᱚᱭᱮᱱᱟ, ᱟᱸᱰᱚ ᱤᱝᱨᱮᱡᱽ ᱠᱚ ᱵᱚᱞᱚᱭᱮᱱ ᱨᱮ ᱱᱮᱱᱛᱟ ᱨᱮ ᱟᱠᱚ ᱱᱤᱭᱚᱱᱛᱨᱚᱱ ᱠᱮᱫᱟ ᱞᱮ ᱢᱮᱱᱛᱮ ᱟᱠᱚ ᱠᱟᱡᱤ ᱠᱮᱫᱟ᱾ ᱟᱠᱚ ᱞᱮ ᱠᱟᱵᱽᱡᱟ ᱠᱮᱫᱟ ᱢᱮᱱᱛᱮ ᱟᱠᱚ ᱠᱟᱡᱤ ᱠᱮᱫᱟ᱾ ᱱᱮᱱᱟ ᱨᱮᱭᱟᱜ ᱛᱟᱹᱨᱤᱠᱷ ᱛᱟᱦᱮᱸ ᱠᱟᱱᱟ 7 ᱢᱮ 1837᱾ ᱴᱷᱤᱠ ᱦᱮ? ᱮᱱ ᱪᱟᱱᱟᱵ ᱯᱚᱴᱚ ᱦᱚᱣᱟᱜ ᱱᱮᱛᱨᱩᱛᱣ ᱨᱮ ᱟᱵᱚ ᱱᱮᱯᱟᱞ ᱨᱮ ᱮᱥᱩ ᱡᱳᱨ ᱵᱤᱨᱳᱫᱷ ᱵᱟᱭᱱᱟ, ᱵᱤᱫᱽᱨᱳᱦ ᱵᱟᱭᱱᱟ᱾ ᱮᱱᱫᱚ ᱮᱱ ᱱᱤᱢᱤᱛ ᱜᱮ ᱵᱤᱫᱽᱨᱳᱦ ᱵᱟᱭᱟᱱ ᱛᱮᱭᱟᱜ ᱠᱟᱨᱚᱱ ᱫᱚ ᱱᱮᱱᱟ ᱡᱮ ᱟᱞᱮ ᱱᱮᱱ ᱠᱚᱞᱦᱟᱱ ᱫᱤᱥᱚᱢ ᱨᱮᱱ ᱠᱚ ᱢᱩᱱᱩ ᱥᱤᱫᱮ ᱛᱮ ᱱᱮᱱ ᱵᱩᱨᱩ ᱵᱤᱨ ᱠᱚᱫᱚ ᱟᱞᱮ ᱱᱟᱢ ᱞᱮᱫᱟ, ᱟᱢᱤᱝ ᱱᱟᱢ ᱞᱮᱫᱟᱞᱮ, ᱥᱩᱴᱤ ᱱᱟᱢ ᱞᱮᱫᱟᱞᱮ, ᱮᱱᱟᱱᱮ ᱛᱮᱞᱮ ᱵᱟᱹᱭᱤ ᱠᱮᱫᱟ ᱦᱟᱹᱛᱩ ᱠᱚᱫᱚ᱾ ᱟᱸᱰᱚ ᱟᱞᱮ ᱱᱤᱢᱤᱱ ᱥᱟᱞᱮ ᱛᱮ ᱟᱯᱷᱜᱟᱱ ᱠᱚ ᱦᱤᱡᱩᱜ ᱞᱮᱱᱟ, ᱢᱟᱨᱟᱴᱷᱟ ᱠᱚ ᱦᱤᱡᱩᱜ ᱞᱮᱱᱟ, ᱮᱴᱟᱜ ᱮᱴᱟᱜ ᱫᱤᱥᱚᱢᱮ ᱛᱮᱱ ᱠᱚ ᱱᱮᱱᱛᱮ ᱟᱠᱨᱚᱢᱚᱱ ᱠᱮᱛᱮ ᱠᱚ ᱵᱚᱞᱚ ᱞᱮᱱᱟ, ᱠᱚ ᱠᱟᱵᱽᱡᱟ ᱞᱮᱫᱟ᱾ ᱢᱮᱱᱫᱚ ᱟᱞᱮ ᱡᱟ ᱤᱭᱚ ᱢᱟᱞᱜᱩᱡᱟᱹᱨᱤ ᱠᱟᱞᱮ ᱮᱢᱟᱫ ᱠᱚᱣᱟ᱾ ᱮᱱᱟ ᱢᱮᱱᱛᱮ ᱟᱢ ᱱᱟ ᱤᱝᱨᱮᱡᱽ ᱥᱚᱨᱠᱟᱨ ᱱᱮᱱᱛᱟ ᱨᱮ ᱠᱚᱞᱦᱟᱱ ᱨᱮ ᱱᱤᱭᱚᱱᱛᱨᱚᱱ ᱠᱮᱰᱟᱹᱧ ᱢᱮᱱᱛᱮᱢ ᱠᱟᱡᱤ ᱛᱟᱱᱟ, ᱟᱞᱮ ᱱᱮᱱᱟ ᱠᱟᱞᱮ ᱟᱭᱩ ᱢᱮ, ᱟᱢᱟᱜ ᱮᱱ ᱱᱤᱭᱚᱱᱛᱨᱚᱱ ᱠᱟᱞᱮ ᱢᱟᱱᱟ ᱛᱤᱧᱟᱹ᱾ ᱮᱱᱟ ᱚᱠᱚᱭᱮ ᱠᱟᱡᱤ ᱠᱮᱫᱟ? ᱯᱚᱴᱚ ᱦᱚ᱾ ᱮᱱᱫᱚ ᱯᱚᱴᱚ ᱦᱚ ᱪᱟᱱᱟᱵᱮ ᱥᱚᱢᱡᱷᱟᱣ ᱠᱮᱫ ᱠᱚᱣᱟ 22 ᱢᱚᱣᱡᱮ ᱨᱮᱱ ᱦᱚ ᱠᱚ, ᱟᱸᱰᱚ ᱛᱤᱱ ᱯᱤᱲ ᱨᱮᱱ ᱠᱚ᱾ ᱛᱤᱱ ᱯᱤᱲ ᱚᱠᱚᱱᱟ? ᱞᱟᱞᱜᱚᱲ, ᱟᱶᱞᱟ, ᱟᱸᱰᱚ ᱵᱟᱲ ᱯᱤᱲ᱾ ᱟᱸᱰᱚ ᱮᱱᱟ ᱟᱵᱮᱱ ᱢᱟᱡᱽᱜᱟᱸᱣ ᱠᱩᱢᱟᱨᱰᱚᱝᱜᱤ ᱵᱞᱚᱠ ᱯᱟᱨᱮ ᱮᱱ ᱡᱩᱢᱤᱫ ᱯᱮ ᱨᱮ ᱮᱱ ᱟᱹᱛᱩ ᱠᱚ ᱴᱚᱦᱚᱜᱼᱟ᱾ ᱴᱷᱤᱠ ᱦᱮ? 22 ᱟᱹᱛᱩ ᱨᱮᱱ ᱠᱚᱠᱚ ᱡᱩᱲᱤᱭᱮᱱᱟ, ᱱᱮᱛᱮ ᱤᱝᱨᱮᱡᱽ ᱠᱚᱣᱟᱜ ᱠᱷᱤᱞᱟᱯ ᱨᱮᱠᱚ ᱞᱟᱲᱟᱭ ᱠᱚ ᱥᱩᱨᱩ ᱠᱮᱫᱟ᱾ ᱤᱱᱟᱹ ᱢᱮᱱᱛᱮ ᱪᱮᱱᱟᱢ ᱟᱝᱨᱮᱡᱽ ᱱᱮᱛᱟᱨ ᱮᱥ ᱯᱩᱨᱮ ᱥᱮᱱᱟ ᱠᱚ ᱯᱩᱞᱤᱥ ᱠᱚ ᱟᱹᱜᱩ ᱠᱮᱫ ᱠᱚ ᱛᱮ ᱮᱱᱮ ᱯᱩᱨᱮ ᱟᱛᱳ ᱟᱛᱳ ᱠᱚ ᱮᱥ ᱯᱩᱨᱮ ᱟᱛᱳ ᱠᱚᱠᱚ ᱡᱟᱞᱟᱣ ᱠᱮᱫᱟ ᱟᱝᱨᱮᱡᱽ ᱠᱚ᱾ ᱚᱠᱚᱭᱟᱜ ᱱᱟᱢ ᱨᱮ? ᱯᱚᱴᱚᱣᱟᱜ ᱱᱟᱢ ᱨᱮ᱾ ᱟᱫᱚ ᱯᱚᱴᱚ ᱱᱮᱛᱟ ᱠᱟᱱᱟᱭ ᱢᱮᱱᱛᱮ, ᱮᱱ ᱫᱚ ᱟᱡ ᱱᱟᱢ ᱱᱟᱢ ᱛᱮ ᱪᱮᱱᱟᱯ ᱫᱚᱠᱚ ᱱᱟᱢ ᱠᱮᱫ ᱠᱚ, ᱱᱟᱢ ᱠᱮᱫ ᱠᱚ᱾ ᱮᱱ ᱨᱮᱫᱚ ᱪᱮᱱᱟᱯ ᱚᱵᱟᱭᱱᱟ, ᱜᱨᱮᱯᱛᱟᱨ ᱠᱮᱫ ᱛᱮ ᱠᱚ ᱱᱮᱱ ᱡᱚᱜᱚᱱᱱᱟᱛᱷᱯᱩᱨ ᱨᱮ ᱢᱟᱱᱮ 5 ᱫᱤᱱ ᱨᱮᱭᱟᱜ ᱠᱳᱨᱴ ᱪᱟᱞᱟᱣ ᱮᱱᱟ᱾ ᱮᱱ ᱱᱤᱢᱤᱛ ᱫᱚ ᱵᱟᱝᱜᱟᱞ ᱯᱨᱮᱥᱤᱰᱮᱱᱥᱤ ᱛᱟᱦᱮᱸ ᱠᱟᱱᱟ᱾ ᱮᱱ ᱫᱚ ᱵᱟᱝᱜᱟᱞ ᱟᱵᱚ ᱫᱤᱥᱚᱢ ᱨᱮᱭᱟᱜ ᱨᱟᱡᱽᱫᱷᱟᱱᱤ ᱛᱟᱦᱮᱸ ᱠᱟᱱᱟ ᱠᱟᱞᱠᱟᱛᱟ᱾ ᱮᱱ ᱫᱚ ᱡᱚᱵ ᱜᱚᱵᱷᱚᱨᱱᱚᱨ ᱮᱱᱛᱟ ᱜᱚᱵᱷᱚᱨᱱᱚᱨ ᱦᱤᱥᱟᱹᱵ ᱛᱮ ᱪᱟᱞᱟᱣ ᱛᱟᱦᱮᱱ ᱛᱟᱦᱮᱸ ᱞᱮᱱᱟ᱾ ᱮᱱ ᱨᱮᱫᱚ ᱪᱮᱱᱟᱯ ᱫᱚ ᱱᱮᱛᱟᱨ ᱨᱮ ᱮᱱᱛᱮ ᱥᱟᱣᱩᱛᱷ ᱣᱮᱥᱴ ᱯᱷᱨᱚᱱᱴᱤᱭᱟᱨ ᱮᱡᱮᱱᱥᱤ ᱢᱮᱱᱛᱮ ᱢᱮᱰᱚ ᱡᱟᱭᱜᱟ ᱛᱟᱦᱮᱸ ᱠᱟᱱᱟ ᱱᱮᱯᱟᱞ ᱨᱮᱭᱟᱜ ᱥᱟᱥᱚᱱ ᱯᱟᱴ ᱞᱟᱹᱜᱤᱫ, ᱨᱟᱡᱽ ᱯᱟᱴ ᱞᱟᱹᱜᱤᱫ᱾ ᱮᱱ ᱨᱮᱱ ᱯᱚᱞᱤᱴᱤᱠᱟᱞ ᱮᱡᱮᱱᱴ ᱛᱟᱦᱮᱸ ᱠᱟᱱᱟ ᱛᱚᱢᱟᱥ ᱣᱤᱞᱠᱤᱱᱥᱚᱱ᱾ ᱤᱱᱤ ᱠᱟᱡᱤ ᱠᱮᱫᱟ ᱪᱮ ᱱᱮ ᱠᱚᱫᱚ ᱱᱮᱛᱟᱨ ᱫᱚ ᱱᱮᱱ ᱯᱚᱴᱚ ᱟᱸᱰᱚ ᱟᱭᱟᱜ ᱡᱳᱲᱤ ᱠᱚᱫᱚ ᱞᱮ ᱜᱨᱮᱯᱛᱟᱨ ᱠᱮᱫ ᱠᱚᱣᱟ᱾ ᱚᱠᱚᱱ ᱠᱚ ᱟᱵᱚᱣᱟᱜ ᱠᱷᱤᱞᱟᱯ ᱨᱮ ᱥᱮᱨᱮᱝ ᱥᱤᱭᱟᱹ ᱨᱮᱠᱚ ᱞᱟᱲᱟᱭ ᱠᱟᱱᱟ, ᱟᱵᱚ ᱠᱚ ᱛᱩᱧ ᱜᱚᱡ ᱠᱮᱫ ᱵᱚ ᱥᱟᱨᱟᱜ ᱥᱟᱨ ᱠᱚᱛᱮ᱾ ᱟᱫᱚ ᱱᱟ ᱫᱚᱞᱮ ᱜᱨᱮᱯᱛᱟᱨ ᱠᱮᱫ ᱠᱚᱣᱟ᱾ ᱢᱮᱱᱫᱚ ᱟᱹᱧ ᱱᱮᱱ ᱯᱮ ᱤᱢᱟᱹᱧ ᱢᱮ ᱪᱮ ᱱᱮᱱᱛᱟ ᱨᱮᱜᱮ ᱟᱹᱧ ᱠᱳᱨᱴ ᱪᱟᱞᱟᱣ ᱠᱮᱛᱮ ᱟᱹᱧ ᱱᱮᱠᱚ ᱥᱟᱡᱟ ᱮᱢᱟ ᱠᱚᱛᱮ ᱮᱢᱟᱣ ᱠᱚ ᱤᱢᱟᱹᱧ ᱢᱮ᱾ ᱛᱟᱵ ᱡᱚᱜᱚᱱᱱᱟᱛᱷᱯᱩᱨ ᱨᱮᱜᱮ 5 ᱫᱤᱱ ᱨᱮᱭᱟᱜ ᱠᱳᱨᱴ ᱪᱟᱞᱟᱣ ᱮᱱᱟ᱾ 25 ᱛᱟᱹᱨᱤᱠᱷ ᱛᱮ 30 ᱛᱟᱹᱨᱤᱠᱷ ᱡᱚᱠᱷᱟ ᱟᱸᱰᱚ 31 ᱛᱟᱹᱨᱤᱠᱷ ᱨᱮ ᱪᱮᱱᱟᱯ ᱫᱚ ᱯᱷᱟᱸᱥᱤ ᱨᱮᱭᱟᱜ ᱥᱟᱡᱟ ᱠᱚ ᱮᱢᱟᱫ ᱠᱚᱣᱟ᱾ ᱮᱱᱟ ᱢᱮᱱᱛᱮ 1 ᱡᱟᱱᱩᱣᱟᱨᱤ 1838 ᱨᱮ ᱡᱚᱜᱚᱱᱱᱟᱛᱷᱯᱩᱨ ᱨᱮ ᱛᱤᱱ ᱡᱚᱱ ᱠᱚ ᱯᱷᱟᱸᱥᱤ ᱠᱮᱫ ᱠᱚᱣᱟ, ᱯᱚᱴᱚ ᱦᱚᱸ, ᱱᱟᱨᱟ ᱦᱚᱸ, ᱟᱸᱰᱚ ᱵᱟᱲᱟᱭ ᱦᱚᱸ᱾ ᱟᱸᱰᱚ ᱤᱱᱟᱹ ᱨᱮᱭᱟᱜ ᱠᱟᱨᱚᱱ ᱫᱚ ᱱᱮᱱᱟ, ᱱᱮᱱ ᱫᱚᱪᱷᱤᱱᱤ ᱠᱚᱞᱦᱟᱱᱯᱟ ᱨᱮᱱ ᱦᱚᱲ ᱠᱚ ᱡᱚᱠᱟᱣ ᱠᱟᱠᱚ ᱵᱚᱨᱚᱭᱟ, ᱱᱮᱠᱚ ᱮᱠᱫᱚᱢ ᱵᱚᱨᱚ ᱤᱪᱷᱤ ᱠᱚᱛᱮ ᱚᱵᱟᱣᱟ᱾ ᱤᱱᱟᱹ ᱞᱟᱹᱜᱤᱫ ᱮᱱᱛᱟᱨᱮ ᱟᱯᱮ ᱦᱚᱸ ᱵᱟᱭ ᱫᱟᱹᱨᱩ ᱨᱮ ᱥᱟᱵᱤᱱ ᱦᱚᱲ ᱠᱚᱣᱟᱜ ᱥᱟᱢᱟᱝ ᱨᱮᱠᱚ ᱦᱟᱠᱟ ᱠᱮᱫ ᱠᱚᱣᱟ᱾ ᱟᱸᱰᱚ ᱩᱛᱨᱤ ᱠᱚᱞᱦᱟᱱ ᱨᱮᱱ ᱠᱚ ᱱᱮᱯᱟᱞ ᱨᱮᱱ ᱠᱚ ᱵᱚᱨᱚ ᱤᱪᱷᱤ ᱞᱟᱹᱜᱤᱫ ᱵᱚᱲᱚ ᱦᱚ ᱟᱸᱰᱚ ᱯᱟᱺᱰᱩᱣᱟᱹ ᱦᱚ ᱛᱟᱹᱠᱤᱱ ᱱᱮᱱᱛᱟᱨ ᱤᱱᱠᱟᱹ ᱜᱮ ᱥᱟᱵᱤᱱ ᱠᱚ ᱦᱚ ᱠᱚ ᱦᱩᱸᱰᱤ ᱞᱮ ᱠᱚ ᱮᱛᱟ ᱱᱮᱱᱛᱟᱨ ᱨᱮᱠᱚ ᱦᱟᱠᱟ ᱠᱮᱫ ᱠᱤᱧᱟᱹ᱾ ᱤᱱᱟᱹ ᱨᱮᱭᱟᱜ ᱠᱟᱨᱚᱱ ᱫᱚ ᱱᱮᱱᱟ ᱵᱟᱹᱵᱩ, ᱪᱮ ᱱᱮᱱᱟ ᱤᱱᱠᱟ ᱟᱯᱮ ᱟᱜᱟᱨ ᱱᱮᱱᱛᱟ ᱠᱚᱞᱦᱟᱱ ᱨᱮᱱ ᱠᱚ ᱟᱝᱨᱮᱡᱽ ᱥᱚᱨᱠᱟᱨᱟᱜ ᱠᱷᱤᱞᱟᱯ ᱨᱮ ᱤᱱᱠᱟ ᱯᱮ ᱵᱤᱨᱳᱫᱷᱤᱭᱟ, ᱵᱤᱫᱽᱨᱳᱦᱤᱭᱟ ᱯᱮ, ᱟᱯᱮ ᱦᱚᱸ ᱱᱮ ᱞᱮᱠᱟ ᱞᱮ ᱦᱟᱠᱟ ᱯᱮᱭᱟ᱾ ᱱᱮᱱᱟ ᱩᱰᱩᱠ ᱠᱟᱛᱮ ᱱᱮᱱ ᱜᱷᱚᱴᱱᱟ ᱫᱚ ᱵᱟᱭᱱᱟ᱾ ᱤᱱᱟᱹ ᱢᱮᱱᱛᱮ ᱱᱮᱱᱛᱟ ᱫᱚ ᱱᱮᱱ ᱮᱱᱠᱚ ᱭᱟᱫ ᱨᱮ ᱥᱮᱨᱮᱝ ᱥᱤᱭᱟᱹᱨ ᱫᱚ ᱥᱟᱹᱦᱤᱫ ᱫᱤᱵᱚᱥ ᱫᱚᱵᱚ ᱢᱟᱱᱟᱣ ᱛᱤᱧ ᱛᱟᱦᱮᱱᱟ᱾ ᱤᱱᱟᱹ ᱨᱮᱭᱟᱜ ᱠᱟᱨᱚᱱ ᱢᱮᱱᱟᱜᱼᱟ ᱵᱟᱹᱵᱩ, ᱟᱵᱚ ᱮᱱ ᱤᱛᱤᱦᱟᱥ ᱠᱚ ᱴᱷᱤᱠ ᱛᱮ ᱠᱟᱵᱩ ᱯᱟᱲᱟᱣᱱᱟ ᱢᱮᱛᱟᱱᱟ᱾ ᱟᱹᱧ ᱫᱚ ᱛᱤᱱ ᱴᱩ ᱠᱤᱛᱟᱵ ᱮᱱᱤᱧ ᱯᱟᱲᱟᱣᱮᱱᱟ᱾ ᱯᱚᱞ ᱥᱴᱨᱤᱢᱟᱨ ᱢᱮᱱᱛᱮ ᱱᱤᱫᱟᱨᱞᱮᱱᱰ ᱨᱮᱱ ᱯᱨᱚᱯᱷᱮᱥᱚᱨ, ᱤᱱᱤ ᱥᱠᱚᱞᱟᱨ, ᱵᱨᱤᱴᱮᱱ ᱨᱮᱭᱟᱜ ᱞᱟᱭᱵᱨᱮᱨᱤ ᱡᱟᱵ ᱟᱵᱚ ᱱᱤᱱᱛᱟ ᱨᱮᱭᱟᱜ ᱯᱟᱲᱟᱣ ᱱᱟᱢ ᱠᱮᱫᱟ, ᱯᱷᱳᱴᱳ ᱛᱮᱠᱚ ᱱᱮᱞ ᱠᱚ ᱱᱮᱞ ᱠᱚ, ᱛᱟᱵ ᱤᱱᱤ ᱱᱤᱱᱛᱟ ᱩᱡᱩᱭᱮᱱᱟ᱾ ᱱᱤᱫᱟᱨᱟᱝ ᱨᱮ ᱩᱡᱩᱭᱮᱱᱟ ᱛᱮ ᱠᱤᱛᱟᱹᱵ ᱮ ᱚᱞ ᱠᱮᱫᱟ᱾ ᱮᱱ ᱠᱤᱛᱟᱹᱵ ᱨᱮᱭᱟᱜ ᱧᱩᱛᱩᱢ ᱛᱟᱱᱟ ᱮ ᱞᱮᱱᱰ ᱚᱯᱷ ᱚᱱ ᱫᱮᱭᱟᱨ᱾ ᱮᱱ ᱚᱛᱮ ᱚᱠᱚᱱᱟ ᱪᱮ ᱤᱱᱛᱟ ᱨᱮᱱ ᱠᱚ ᱢᱮᱱᱛᱮᱭᱟ᱾ ᱦᱚ ᱛᱟᱵᱚ ᱢᱮᱱᱮ ᱨᱮᱫᱚ᱾ ᱮᱱ ᱫᱚ ᱪᱤᱞᱤᱠᱟᱱ ᱠᱚ ᱛᱚᱨᱟᱝ ᱢᱮᱱᱛᱮ ᱮᱱᱟᱠ ᱥᱩᱴᱤ ᱱᱟᱢ ᱛᱮ ᱩᱡᱩᱜ ᱛᱮ ᱮᱱᱟ ᱪᱟᱱᱟᱵ ᱮᱱ ᱨᱮᱠᱚᱨᱰ ᱨᱮᱭᱟᱜ ᱠᱚ ᱚᱞ ᱠᱮᱫᱟ᱾ ᱮᱱ ᱨᱮᱜᱮ ᱱᱮᱱ ᱯᱚᱴᱚ ᱦᱚ, ᱱᱟᱨᱟ ᱦᱚ, ᱵᱟᱲᱟᱭ ᱦᱚ, ᱵᱚᱲᱚ ᱦᱚ, ᱯᱟᱺᱰᱩᱣᱟᱹ ᱦᱚ ᱵᱟᱨᱮ ᱨᱮᱭᱚ ᱟᱭ ᱮᱱ ᱨᱮ ᱮᱥ ᱵᱟᱹᱱᱤ ᱚᱞ ᱛᱟᱨᱟ᱾ ᱯᱟᱞᱟ ᱠᱤᱛᱟᱵ᱾ ᱫᱩᱥᱨᱟ, ᱟᱵᱚ ᱰᱚᱠᱴᱚᱨ ᱚᱥᱳᱠ ᱠᱩᱢᱟᱨ ᱥᱮᱱ, ᱟᱵᱚ ᱱᱮᱱ ᱪᱷᱮᱛᱨᱚ ᱨᱮᱜᱮ ᱟᱹᱠᱤᱱ ᱠᱤᱱ ᱥᱳᱫᱷ ᱨᱮᱭᱟᱜ ᱠᱤᱱ ᱯᱟᱹᱴᱤ ᱠᱟᱱᱟ᱾ ᱯᱟᱴᱱᱟ ᱤᱭᱩᱱᱤᱵᱷᱟᱨᱥᱤᱴᱤ ᱨᱮᱠᱤᱱ ᱯᱟᱲᱦᱟᱣ ᱛᱟᱱ ᱨᱮ, ᱚᱸᱰᱮ ᱴᱟᱴᱟ ᱠᱚᱞᱮᱡᱽ ᱨᱮ ᱯᱨᱚᱯᱷᱮᱥᱚᱨ ᱠᱤᱱ ᱛᱟᱦᱮᱸ ᱠᱟᱱᱟ᱾ ᱤᱧ ᱫᱚ ᱟᱹᱠᱤᱱᱤᱡ ᱥᱤᱥᱥᱚ ᱢᱮᱱᱟᱜ ᱧᱟ, ᱱᱟᱣ ᱦᱮᱞᱳ ᱢᱩᱞᱟᱠᱟᱛ ᱢᱮᱱᱟᱜᱼᱟ᱾ ᱦᱟᱞᱟᱝᱠᱤ 80 ᱥᱟᱞ ᱛᱮ ᱯᱩᱨᱟᱹ ᱟᱵᱟᱭᱱᱟ ᱠᱤᱱ, ᱢᱮᱱᱫᱚ ᱮᱱᱨᱮᱦᱚᱸ ᱱᱟᱣᱟ ᱢᱮᱱᱟᱜ ᱠᱤᱱᱟ, ᱞᱟᱜᱟᱛᱟᱨ ᱥᱚᱢᱯᱚᱨᱠ ᱢᱮᱱᱟᱜᱼᱟ᱾ ᱟᱹᱠᱤᱱ ᱢᱤᱫᱴᱟᱝ ᱠᱤᱛᱟᱹᱵ ᱠᱤᱱ ᱚᱞ ᱛᱟᱲᱟ, ᱵᱤᱥᱢᱨᱤᱛ ᱟᱹᱫᱤᱵᱟᱹᱥᱤᱭᱚᱝ ᱠᱮ ᱤᱛᱤᱦᱟᱥ ᱢᱮᱱᱛᱮ᱾ ᱮᱱᱨᱮ ᱮᱱ ᱵᱟᱨᱮ ᱨᱮ ᱚᱞ ᱟᱠᱟᱱᱟ᱾ ᱴᱷᱤᱠ ᱠᱮᱫᱟ? ᱟᱸᱰᱚ ᱢᱮᱰᱚ ᱱᱮᱱ ᱰᱚᱠᱴᱚᱨ ᱚᱥᱳᱠ ᱥᱮᱱᱟᱜ ᱟᱹᱫᱷᱤᱱ ᱨᱮᱜᱮ ᱢᱮᱰᱚ ᱥᱳᱫᱷ ᱨᱮᱭᱟᱜ ᱯᱟᱹᱴᱤ ᱯᱟᱹᱭᱠᱤᱴ ᱠᱮᱫᱟ᱾ ᱦᱟᱞᱟᱝᱠᱤ ᱤᱱᱟᱹ ᱫᱚ ᱫᱟᱱᱟᱝ ᱮᱱᱟ᱾ ᱤᱱᱤᱭᱟᱜ ᱧᱩᱛᱩᱢ ᱰᱚᱠᱴᱚᱨ ᱢᱩᱨᱞᱤᱫᱷᱚᱨ ᱥᱟᱣ᱾ ᱩᱱᱤ ᱡᱟᱢᱥᱮᱫᱽᱯᱩᱨ ᱨᱮ ᱞᱟᱞ ᱵᱟᱦᱟᱫᱩᱨ ᱢᱮᱢᱳᱨᱤᱭᱟᱞ ᱥᱟᱥᱛᱨᱤ ᱠᱚᱞᱮᱡᱽ ᱢᱮᱱᱛᱮ ᱮᱱᱨᱮ ᱯᱨᱚᱯᱷᱮᱥᱚᱨ ᱠᱟᱱᱟ᱾ ᱮᱱᱫᱚ ᱤᱱᱤ ᱚᱞ ᱞᱮᱫᱟ ᱠᱚᱞᱟᱱ ᱟᱱᱰᱟᱨ ᱫᱟ ᱵᱨᱤᱴᱤᱥ ᱨᱩᱞ᱾ ᱱᱮᱱ ᱛᱤᱱ ᱠᱤᱛᱟᱹᱵ ᱟᱡᱤᱧ ᱯᱟᱲᱦᱟᱣᱟᱫᱟ, ᱮᱱᱟ ᱠᱚᱨᱮ ᱮᱥᱚ ᱜᱟᱦᱟᱱ ᱚᱫᱷᱭᱚᱭᱚᱱ ᱠᱟᱨᱱᱮ ᱠᱮ ᱵᱟᱫ ᱱᱮᱱᱟ ᱠᱚ ᱟᱵᱚ ᱵᱚ ᱥᱩᱨᱩ ᱠᱮᱫᱟ᱾ ᱟᱸᱰᱚ ᱱᱮᱱᱟ ᱱᱟᱜ ᱥᱩᱣᱮ ᱥᱩᱣᱮ ᱛᱮ ᱱᱟᱜ ᱱᱮᱱᱟ ᱪᱟᱞᱟᱣ ᱛᱟᱱᱟ᱾ ᱪᱮᱫ ᱞᱮᱠᱟ ᱱᱟᱜ ᱟᱵᱚ ᱦᱚ ᱥᱚᱢᱟᱡᱽ ᱢᱟᱦᱟᱥᱚᱵᱷᱟ ᱨᱮᱱ, ᱡᱩᱣᱟᱹ ᱢᱟᱦᱟᱥᱚᱵᱷᱟ ᱨᱮᱱ ᱠᱚ ᱥᱟᱵᱤ ᱠᱚ ᱦᱤᱡᱩᱜ ᱮᱱᱟ, ᱤᱱᱠᱟᱹ ᱜᱮ ᱟᱸᱰᱚ ᱠᱚ ᱦᱤᱡᱩᱜ ᱛᱟᱱᱟ᱾ ᱚᱠᱚᱱ ᱠᱚ ᱱᱮᱱᱟ ᱠᱚ ᱟᱴᱠᱟᱨ ᱠᱮᱫᱟ᱾ ᱪᱤᱠᱟᱹ ᱜᱮ ᱱᱮᱱᱟ ᱮᱥᱚ ᱜᱚᱱᱚᱝ ᱪᱤᱡᱽ ᱛᱟᱱᱟ, ᱟᱵᱚᱣᱟᱜ ᱵᱤᱛᱤ ᱞᱮᱠᱟᱱ ᱪᱤᱡᱽ ᱛᱟᱱᱟ, ᱟᱵᱚᱣᱟᱜ ᱜᱚᱣᱨᱚᱵᱥᱟᱞᱤ ᱤᱛᱤᱦᱟᱥ ᱛᱟᱱᱟ, ᱱᱮᱱᱟ ᱠᱚᱵᱚ ᱟᱴᱠᱟᱨ ᱠᱮᱫ ᱛᱮᱵᱚ ᱢᱟᱱᱟᱛᱤᱝ ᱠᱚ ᱮᱱ ᱠᱚ ᱠᱚ ᱦᱤᱡᱩᱜ ᱛᱟᱱᱟ᱾ ᱮᱱᱫᱚ ᱤᱱᱟᱹ ᱠᱟᱡᱤ ᱫᱚ ᱦᱩᱭᱩᱜᱼᱟ, ᱱᱤᱢᱮᱱ ᱱᱤᱱᱛᱟ ᱨᱮ ᱠᱟᱨᱥᱟᱢᱟ ᱞᱮᱠᱟ ᱮᱴᱟᱜ ᱡᱟᱭᱜᱟ ᱞᱮᱠᱟ ᱢᱟᱱᱟᱛᱤᱝᱚᱜ ᱛᱮᱭᱟᱜ ᱚᱱᱟ ᱫᱚᱨᱠᱟᱨᱟ᱾ ᱢᱮᱱᱫᱚ ᱱᱟ ᱛᱟᱠ ᱤᱱᱠᱟ ᱯᱨᱚᱪᱚᱞᱚᱱ ᱟᱹᱣᱨᱤ ᱵᱟᱣᱟ᱾ ᱟᱫᱚ ᱱᱟ ᱥᱩᱣᱮ ᱥᱩᱣᱮ ᱛᱮᱠᱚ ᱟᱴᱠᱟᱨᱮ ᱛᱟᱱᱟ, ᱢᱩᱥᱤᱱ ᱫᱤᱱ ᱵᱟᱹᱱᱤᱭᱟᱹ ᱚᱵᱟᱣ ᱜᱮ ᱱᱮᱞᱠᱟ ᱟᱥᱨᱟ ᱢᱮᱱᱟᱜᱼᱟ᱾ ᱟᱹᱞᱤᱧ ᱧᱩᱛᱩᱢ ᱜᱟᱵᱵᱟᱨ ᱥᱤᱝ ᱦᱮᱢᱵᱨᱚᱢ, ᱚᱸᱰᱮ ᱟᱹᱫᱤᱵᱟᱹᱥᱤ ᱦᱚ ᱥᱚᱢᱟᱡᱽ ᱭᱩᱵᱟ ᱢᱟᱦᱟᱥᱚᱵᱷᱟ, ᱟᱵᱚ ᱠᱮᱱᱫᱨᱤᱭᱚ ᱠᱚᱢᱤᱴᱤ ᱨᱮ ᱢᱟᱦᱟᱥᱚᱪᱤᱵᱽ ᱢᱮᱱᱟᱜ ᱞᱤᱧᱟᱹ᱾ ᱚᱸᱰᱮ ᱛᱮᱥᱤᱧ ᱱᱮᱱᱛᱟ ᱟᱵᱚ ᱥᱮᱨᱮᱝᱥᱤᱭᱟ ᱜᱟᱴᱤ ᱯᱩᱨᱟᱹ ᱟᱵᱚ ᱟᱹᱫᱤᱵᱟᱹᱥᱤ ᱦᱚ ᱥᱚᱢᱟᱡᱽ ᱢᱟᱦᱟᱥᱚᱵᱷᱟ ᱨᱮᱭᱟᱜ ᱪᱟᱨᱚ ᱤᱠᱟᱭ ᱟᱹᱫᱤᱵᱟᱹᱥᱤ ᱦᱚ ᱥᱚᱢᱟᱡᱽ ᱡᱩᱣᱟ ᱢᱟᱦᱟᱥᱚᱵᱷᱟ, ᱟᱹᱫᱤᱵᱟᱹᱥᱤ ᱦᱚ ᱥᱚᱢᱟᱡᱽ ᱥᱮᱵᱟ ᱰᱮᱵᱨᱮ ᱥᱚᱝᱜᱚᱴᱷᱚᱱ, ᱚᱸᱰᱚ ᱟᱹᱫᱤᱵᱟᱹᱥᱤ ᱦᱚ ᱥᱚᱢᱟᱡᱽ ᱢᱟᱦᱤᱞᱟ ᱢᱟᱦᱟᱥᱚᱵᱷᱟ ᱨᱮᱭᱟᱜ ᱯᱩᱨᱟᱹ ᱴᱤᱢ ᱠᱚ ᱞᱚᱜᱛᱮ ᱟᱞᱮ ᱥᱮᱨᱮᱝᱥᱤᱭᱟ ᱜᱟᱴᱤ ᱟᱵᱚ 2 ᱡᱟᱱᱩᱣᱟᱨᱤ ᱢᱩᱥᱤᱝ ᱡᱚ ᱱᱮᱱᱛᱟ ᱨᱮ ᱟᱵᱚ ᱚᱠᱚᱱ ᱟᱵᱚ ᱵᱨᱤᱴᱤᱥ ᱥᱚᱨᱠᱟᱨ ᱠᱮ ᱠᱷᱤᱞᱟᱯ ᱱᱮᱱᱛᱟ ᱨᱮᱱ ᱟᱵᱚ ᱥᱛᱷᱟᱱᱤᱭᱚ ᱟᱹᱫᱤᱵᱟᱹᱥᱤ ᱥᱚᱢᱩᱫᱟᱭ ᱠᱚ ᱮᱠ ᱵᱤᱨᱳᱫᱷ ᱨᱮᱠᱚ ᱛᱟᱦᱮᱸ ᱪᱤ ᱱᱮᱱᱛᱟ ᱨᱮ ᱟᱵᱚ ᱵᱨᱤᱴᱤᱥ ᱥᱚᱨᱠᱟᱨ ᱯᱟᱭᱛᱮ ᱮᱥᱚ ᱯᱩᱨᱮ ᱟᱵᱚ ᱟᱹᱫᱤᱵᱟᱹᱥᱤ ᱥᱚᱢᱟᱡᱽ ᱨᱮᱱ ᱦᱟᱜᱟ ᱢᱤᱥᱤ ᱠᱚᱣᱟᱜ ᱪᱮᱛᱟᱱ ᱨᱮ ᱮᱥᱚ ᱯᱩᱨᱮ ᱮᱛᱮ ᱢᱚᱛᱞᱚᱵ ᱚᱱᱭᱟᱭ ᱦᱚᱵᱟᱣ ᱛᱟᱱ ᱛᱟᱦᱮᱸ ᱠᱟᱱᱟ᱾ ᱮᱥᱚ ᱯᱩᱨᱮ ᱮᱛᱮ ᱟᱠᱚᱣᱟᱜ ᱪᱮᱛᱟᱱ ᱨᱮ ᱥᱳᱥᱚᱱ ᱦᱚᱵᱟᱣ ᱛᱟᱱ ᱛᱟᱦᱮᱸ ᱠᱟᱱᱟ᱾ ᱢᱮᱱᱮ ᱨᱮᱫᱚ ᱡᱮᱭᱥᱮ ᱠᱤ ᱟᱵᱚ ᱱᱮᱱᱛᱟ ᱨᱮᱭᱟᱜ ᱡᱚ ᱚᱛ ᱦᱟᱥᱟ ᱢᱮᱱᱟᱜᱼᱟ, ᱮᱱ ᱚᱛ ᱦᱟᱥᱟ ᱨᱮ ᱪᱟᱥᱵᱟᱥ ᱞᱟᱹᱜᱤᱫ ᱛᱮ ᱨᱮᱦᱚᱸ, ᱪᱟᱦᱮ ᱩᱨᱤᱡ ᱢᱮᱨᱚᱢ ᱠᱚᱵᱚ ᱟᱹᱥᱩᱞ ᱠᱚ ᱞᱟᱹᱜᱤᱫ ᱛᱮᱦᱚᱸ, ᱮᱱ ᱨᱮ ᱟᱵᱚ ᱢᱟᱱᱢᱟᱱᱟ ᱴᱮᱠᱥ ᱠᱚ ᱞᱟᱜᱟᱣ ᱛᱟᱱ ᱛᱟᱦᱮᱸ ᱠᱟᱱᱟ᱾ ᱟᱸᱰᱚ ᱩᱥᱠᱮ ᱵᱟᱫ ᱮᱱ ᱟᱝᱨᱮᱡᱽ ᱥᱚᱨᱠᱟᱨ ᱠᱚ ᱯᱟᱭ ᱛᱮᱜᱮ ᱯᱩᱨᱮ ᱟᱹᱫᱤᱵᱟᱹᱥᱤ ᱥᱚᱢᱟᱡᱽ ᱨᱮᱱ ᱠᱚ ᱟᱵᱚ ᱪᱤ ᱵᱩᱨᱩ ᱨᱮᱜᱮ ᱟᱵᱚ ᱮᱥᱚ ᱯᱩᱨᱮ ᱯᱨᱟᱠᱨᱤᱛᱤᱠ ᱟᱭᱩᱨᱵᱮᱫᱤᱠ ᱪᱤᱠᱤᱛᱥᱟ ᱯᱚᱫᱽᱫᱷᱚᱛᱤ ᱡᱚᱢᱟᱜ ᱱᱩᱭᱮ ᱨᱮᱦᱮᱫ ᱨᱟᱱᱩ ᱥᱟᱵᱮᱱ ᱪᱮ ᱡᱮ ᱵᱩᱨᱩ ᱨᱮᱜᱮ ᱱᱟᱢᱚᱜ ᱛᱟᱦᱮᱸ ᱠᱟᱱᱟ᱾ ᱫᱚ ᱮᱱᱠᱟᱱᱟᱜ ᱠᱚ ᱟᱵᱚ ᱱᱮᱱᱛᱟ ᱨᱮᱱ ᱥᱛᱷᱟᱱᱤᱭᱚ ᱥᱚᱢᱩᱫᱟᱭ ᱠᱚ ᱡᱚᱵ ᱠᱚ ᱥᱮᱱᱚᱜᱼᱟ ᱵᱩᱨᱩ ᱨᱮ, ᱫᱚ ᱮᱱ ᱵᱩᱨᱩ ᱠᱚᱨᱮ ᱡᱚ ᱦᱮ ᱱᱟ ᱟᱠᱚ ᱠᱟᱠᱚ ᱵᱚᱞᱚ ᱚᱪᱚ ᱠᱚᱣᱟ᱾ ᱟᱸᱰᱚ ᱮᱱᱮ ᱛᱮ ᱨᱮᱦᱚᱸ ᱡᱮᱭᱥᱮ ᱠᱤ ᱟᱵᱚ ᱱᱮᱱᱛᱟ ᱨᱮ ᱡᱚ ᱢᱟᱦᱤᱞᱟ ᱠᱚ ᱢᱮᱱᱟᱜ ᱠᱚᱣᱟ ᱭᱟ ᱦᱚᱱ ᱠᱚ ᱢᱮᱱᱟᱜ ᱠᱚᱣᱟ, ᱟᱠᱚ ᱞᱚ ᱛᱮ ᱢᱟᱱᱮ ᱮᱥᱚ ᱯᱩᱨᱮ ᱱᱮᱱᱛᱟ ᱨᱮ ᱮᱱ ᱥᱟᱥᱚᱱ ᱠᱮ ᱠᱨᱚᱢ ᱨᱮ ᱮᱴᱟᱜ ᱮᱴᱟᱜ ᱡᱟᱹᱛᱤ ᱭᱟ ᱮᱴᱟᱜ ᱮᱴᱟᱜ ᱥᱚᱢᱟᱡᱽ ᱨᱮᱱ ᱠᱚ ᱟᱠᱚ ᱞᱚ ᱛᱮ ᱡᱚ ᱦᱮ ᱮᱱ ᱢᱟᱦᱤᱞᱟ ᱠᱚᱣᱟᱜ ᱩᱯᱚᱨ ᱨᱮ ᱢᱚᱛᱞᱚᱵ ᱮᱠ ᱥᱳᱥᱚᱱ ᱠᱚ ᱭᱟ ᱨᱮᱯ ᱠᱚ, ᱵᱚᱞᱟᱛᱠᱟᱨ ᱠᱚ ᱢᱮᱱ ᱞᱮᱠᱟᱱ ᱜᱷᱚᱴᱚᱱᱟ ᱠᱚ ᱦᱚᱵᱟᱣ ᱛᱟᱱ ᱛᱟᱦᱮᱸ ᱠᱟᱱᱟ᱾ ᱡᱚᱵ ᱤᱱᱠᱟᱱᱟᱜ ᱡᱟᱫᱟ ᱦᱚᱵᱟᱣ ᱛᱟᱱ ᱛᱟᱦᱮᱸ ᱠᱤᱱ ᱨᱮᱫᱚ ᱮᱱ ᱨᱮᱜᱮ ᱟᱵᱚ ᱱᱮᱱᱛᱟ ᱨᱮ ᱮᱠ ᱚᱠᱚᱱᱟ ᱡᱚ ᱟᱵᱚ ᱠᱚᱞ ᱵᱤᱫᱽᱨᱳᱦ 1831-32 ᱚᱠᱚᱱᱟ ᱦᱚᱵᱟᱭᱮᱱᱟ᱾ ᱞᱮᱠᱤᱱ ᱮᱱᱮ ᱛᱮ ᱨᱮᱦᱚᱸ ᱮᱱ ᱟᱭᱨᱮ ᱛᱮᱜᱮ ᱡᱚᱵ ᱟᱵᱚ 1820-21 ᱟᱥᱯᱟᱥ ᱯᱟᱭ ᱛᱮᱜᱮ ᱱᱮᱱ ᱨᱮᱭᱟᱜ ᱟᱣᱟᱡᱽ ᱡᱚ ᱦᱮ ᱱᱮᱱᱛᱟ ᱨᱮ ᱯᱚᱴᱚ ᱦᱚ, ᱱᱟᱨᱟ ᱦᱚ, ᱪᱟᱦᱮ ᱫᱮᱵᱤ ᱦᱚ, ᱵᱚᱲᱚ ᱦᱚ, ᱱᱮᱱᱛᱟ ᱠᱮᱨᱥᱮ ᱦᱚ, ᱵᱩᱜᱽᱱᱤ ᱦᱚ, ᱮᱢᱟᱱ ᱮᱢᱟᱱ ᱟᱠᱚ ᱞᱚ ᱛᱮ ᱮᱥᱚ ᱯᱩᱨᱮ ᱢᱚᱛᱞᱚᱵ ᱡᱚ ᱦᱮ ᱡᱚᱱᱥᱚᱢᱩᱦ ᱛᱟᱦᱮᱸ ᱠᱟᱱᱟ, ᱡᱚ ᱩᱥ ᱥᱳᱥᱚᱱ ᱠᱮ ᱠᱷᱤᱞᱟᱯ ᱢᱚᱛᱞᱚᱵ ᱟᱣᱟᱡᱽ ᱟᱵᱚ ᱟᱹᱫᱤᱵᱟᱹᱥᱤ ᱥᱚᱢᱟᱡᱽ ᱯᱟᱭ ᱛᱮ ᱮᱢᱚᱜ ᱛᱟᱱ ᱛᱟᱦᱮᱸ ᱠᱟᱱᱟ᱾ ᱫᱚ ᱮᱱᱮ ᱤᱱᱟᱹ ᱜᱮ ᱛᱤᱥᱤᱝ ᱟᱵᱚ 2 ᱡᱟᱱᱩᱣᱟᱨᱤ ᱢᱩᱥᱤᱝ ᱟᱸᱰᱚ ᱦᱚᱞᱟ ᱡᱚ 1 ᱡᱟᱱᱩᱣᱟᱨᱤ ᱛᱟᱦᱮᱸ ᱠᱟᱱᱟ, ᱮᱱᱨᱮ ᱟᱵᱚ 1838 ᱨᱮ ᱛᱟᱨᱟ ᱟᱵᱚ ᱱᱟᱨᱟ ᱦᱚ, ᱯᱚᱴᱚ ᱦᱚ, ᱤᱱᱠᱟᱱ ᱠᱚ ᱟᱵᱚ ᱡᱚ ᱮᱠ ᱫᱟᱨᱩ ᱨᱮ ᱦᱟᱠᱟ ᱠᱮᱫ ᱛᱮᱠᱚ ᱯᱟᱥᱮ ᱜᱚᱡ ᱠᱮᱫ ᱠᱚᱣᱟ᱾ ᱟᱸᱰᱚ ᱵᱟᱫ ᱵᱟᱹᱠᱤ ᱢᱟᱱ ᱡᱚ ᱟᱵᱚ ᱟᱸᱰᱚ ᱮᱱ ᱥᱟᱛ ᱨᱮ ᱞᱟᱲᱟᱭ ᱨᱮ ᱟᱸᱰᱚ ᱡᱚ ᱠᱚ ᱴᱟᱭᱠᱮᱱᱟ ᱠᱚ, ᱱᱮᱯᱟ ᱥᱮᱨᱮᱝᱥᱤᱭᱟᱹ ᱜᱟᱴᱤ ᱯᱟᱨᱤᱭᱚ, ᱤᱱᱠᱟ ᱟᱞᱟᱜᱽ ᱟᱞᱟᱜᱽ ᱦᱟᱛᱩᱭ ᱛᱮᱱ ᱠᱚ ᱮᱱ ᱞᱟᱲᱟᱭ ᱨᱮ ᱡᱚ ᱚᱠᱚᱱ ᱠᱚᱠᱚ ᱴᱟᱭᱠᱮᱱᱟ ᱠᱚ, ᱮᱱ ᱠᱚ ᱟᱞᱟᱜᱽ ᱟᱞᱟᱜᱽ ᱡᱟᱭᱜᱟ ᱨᱮᱠᱚ ᱦᱟᱠᱟ ᱠᱮᱫ ᱠᱚ ᱛᱮᱠᱚ ᱜᱚᱡ ᱠᱮᱫ ᱠᱚᱣᱟ᱾ ᱫᱚ ᱱᱮ ᱱᱤᱱᱟ ᱜᱮ ᱟᱵᱚ ᱟᱹᱫᱤᱵᱟᱹᱥᱤ ᱥᱚᱢᱟᱡᱽ ᱨᱮᱭᱟᱜ ᱞᱟᱹᱜᱤᱫ ᱛᱮ ᱮᱥᱩ ᱢᱟᱨᱟᱝ ᱫᱩᱠ ᱨᱮᱭᱟᱜ ᱠᱟᱡᱤ ᱪᱤ ᱱᱮᱠᱣᱟ ᱱᱤᱢᱤᱱ ᱢᱟᱨᱟᱝ ᱡᱤᱵᱚᱱ ᱥᱮᱱᱚᱜ ᱭᱟᱱ ᱣᱟᱡᱟ ᱛᱮ ᱱᱟ ᱦᱚ ᱥᱚᱢᱟᱡᱽ ᱨᱮᱭᱟᱜ ᱵᱤᱪ ᱨᱮ ᱜᱮ ᱥᱟᱵᱤᱱ ᱠᱚᱭ ᱛᱮ ᱢᱟᱨᱟᱝ ᱮᱠ ᱥᱟᱢᱵᱤᱫᱷᱟᱱᱤᱠ ᱛᱟᱠᱟᱛ ᱟᱵᱚ ᱦᱚ ᱥᱚᱢᱟᱡᱽ ᱨᱮ ᱢᱟᱱᱠᱤ ᱢᱩᱱᱰᱟ ᱡᱚ ᱠᱚᱱᱟ ᱟᱵᱚ ᱯᱟᱨᱚᱢᱯᱚᱨᱤᱠ ᱥᱣᱟᱥᱟᱥᱚᱱ ᱵᱮᱵᱚᱥᱛᱷᱟ ᱢᱮᱱᱟᱜᱼᱟ᱾ ᱱᱮ ᱞᱮᱠᱟᱱ ᱟᱣᱟᱡᱽ ᱠᱮ ᱣᱟᱡᱟ ᱛᱮ ᱱᱮᱠᱚ ᱢᱟᱱ ᱠᱚ ᱡᱤᱵᱚᱱ ᱥᱮᱱᱚᱜ ᱮᱱᱟ ᱮᱱ ᱨᱮᱭᱟᱜ ᱣᱟᱡᱟ ᱛᱮ, ᱱᱮᱠᱚ ᱢᱟᱱ ᱠᱚᱣᱟᱜ ᱢᱟᱭᱚᱢ ᱦᱤᱸᱡᱤ ᱮᱱᱟ ᱮᱱ ᱨᱮᱭᱟᱜ ᱣᱟᱡᱟ ᱛᱮ, ᱭᱟ ᱱᱮᱠᱚᱣᱟᱜ ᱪᱮᱛᱟᱱ ᱨᱮ ᱠᱟᱹᱭ ᱯᱨᱚᱠᱟᱨ ᱨᱮᱭᱟᱜ ᱥᱳᱥᱟᱱ ᱦᱚᱵᱟᱭᱮᱱᱟ᱾ ᱮᱱᱮ ᱛᱮᱨᱮᱭᱚ ᱡᱚ ᱦᱮ ᱱᱤᱱᱛᱟ ᱨᱮᱱ ᱟᱵᱚ ᱥᱛᱷᱟᱱᱤᱭᱚ ᱟᱹᱫᱤᱵᱟᱹᱥᱤ ᱥᱚᱢᱟᱡᱽ ᱠᱚ, ᱦᱚ ᱥᱚᱢᱟᱡᱽ ᱨᱮᱱ ᱦᱟᱜᱟᱢᱤᱥᱤ ᱠᱚ ᱟᱠᱚ ᱮᱠᱥᱩ ᱡᱤᱢᱢᱮᱫᱟᱨᱤ ᱠᱮ ᱥᱟᱛᱷ ᱠᱚ ᱥᱚᱝᱜᱷᱚᱨᱥ ᱠᱮᱫᱟ, ᱟᱸᱰᱚ ᱩᱥᱤ ᱠᱮ ᱵᱚᱫᱚᱞᱚᱛ ᱢᱤᱞᱟ ᱦᱮ ᱢᱟᱱᱠᱤ ᱢᱩᱱᱰᱟ ᱯᱟᱨᱚᱢᱯᱚᱨᱤᱠ ᱥᱣᱟᱥᱟᱥᱚᱱ ᱵᱮᱵᱚᱥᱛᱷᱟ᱾ ᱮᱱᱛᱮ ᱛᱤᱥᱤᱧ ᱫᱤᱱ ᱨᱮ ᱟᱹᱫᱤᱵᱟᱹᱥᱤ ᱦᱚ ᱥᱚᱢᱟᱡᱽ ᱢᱟᱦᱟᱥᱚᱵᱷᱟ ᱨᱮᱭᱟᱜ ᱥᱚᱢᱯᱩᱨᱱ ᱯᱚᱨᱤᱵᱟᱨ ᱟᱜ ᱡᱤᱢᱢᱮᱫᱟᱨᱤ ᱛᱮᱱᱮ ᱪᱤ ᱱᱮᱱ ᱜᱷᱚᱴᱱᱟ 1 ᱡᱟᱱᱩᱣᱟᱨᱤ 1838 ᱟᱸᱰᱚ 2 ᱡᱟᱱᱩᱣᱟᱨᱤ 1838 ᱢᱟᱥᱤᱝ ᱦᱚᱵᱟ ᱟᱠᱟᱱᱟ᱾ ᱮᱱᱫᱚ ᱦᱚᱞᱟ ᱫᱤᱱ ᱨᱮ ᱡᱚᱜᱚᱱᱱᱟᱛᱷᱯᱩᱨ ᱨᱮ, ᱨᱟᱡᱟᱵᱟᱥᱟ ᱨᱮ, ᱠᱟᱨᱥᱣᱟ ᱨᱮᱭᱚ ᱮᱱ ᱞᱮᱠᱟ ᱜᱮ ᱟᱵᱚ 1948 ᱨᱮ ᱢᱚᱛᱞᱚᱵ ᱜᱷᱚᱴᱱᱟ ᱦᱚᱵᱟᱭᱮᱱ ᱛᱟᱦᱮᱸ ᱠᱟᱱᱟ, ᱠᱟᱨᱥᱣᱟ ᱜᱚᱞᱤᱠᱟᱱᱰ ᱢᱮᱱᱛᱮ ᱵᱚ ᱢᱮᱛᱟᱜᱼᱟ᱾ ᱮᱱᱫᱚ ᱤᱱᱠᱟᱱ ᱤᱱᱠᱟᱱ ᱜᱷᱚᱴᱱᱟ ᱡᱚ ᱦᱚᱵᱟᱭᱮᱱᱟ, ᱮᱱ ᱜᱷᱚᱴᱱᱟ ᱨᱮ ᱡᱟᱪᱤᱢᱤᱱ ᱜᱮ ᱟᱵᱚ ᱥᱚᱢᱟᱡᱽ ᱛᱮᱠᱚ ᱥᱟᱹᱦᱤᱫᱤᱭᱟᱱᱟ, ᱮᱱ ᱥᱟᱹᱦᱤᱫ ᱠᱚᱣᱟᱜ ᱥᱚᱢᱢᱟᱱ ᱨᱮ ᱟᱠᱚ ᱥᱨᱚᱫᱷᱟᱧᱡᱚᱞᱤ ᱮᱢ ᱞᱟᱹᱜᱤᱫ ᱛᱮᱥᱤᱝ ᱛᱟᱢᱟᱢ ᱥᱟᱢᱟᱡᱤᱠ ᱥᱚᱝᱜᱚᱴᱷᱚᱱ ᱨᱮᱱ ᱦᱟᱜᱟᱢᱤᱥᱤ ᱠᱚ ᱱᱮᱱᱛᱟ ᱛᱮᱥᱤᱝ ᱞᱮ ᱦᱩᱸᱰᱤᱭᱮ ᱠᱤᱱᱮ᱾ ᱮᱱᱛᱮ ᱟᱵᱮᱱᱟᱜ ᱡᱚ ᱪᱮᱱᱮᱞ ᱢᱮᱱᱟᱜᱼᱟ, ᱮᱱ ᱪᱮᱱᱮᱞ ᱨᱮᱭᱟᱜ ᱢᱟᱫᱷᱭᱚᱢ ᱛᱮ ᱟᱞᱮ ᱞᱮ ᱟᱨᱫᱟᱥᱮᱫ ᱛᱟᱦᱮᱱᱟ ᱯᱩᱨᱟᱹ ᱟᱹᱫᱤᱵᱟᱹᱥᱤ ᱦᱚ ᱥᱚᱢᱟᱡᱽ ᱢᱟᱦᱟᱥᱚᱵᱷᱟ ᱯᱟᱭ ᱛᱮ ᱪᱤ ᱜᱷᱚᱴᱱᱟ ᱫᱚ 2 ᱡᱟᱱᱩᱣᱟᱨᱤ ᱢᱩᱥᱤᱝ ᱱᱮᱱᱛᱟ ᱥᱮᱨᱮᱝᱥᱤᱭᱟᱹ ᱜᱷᱟᱴ ᱨᱮᱭᱟᱜ ᱦᱚᱵᱟ ᱠᱟᱱᱟ᱾ ᱡᱟᱵᱠᱤ ᱱᱮᱱᱛᱟ ᱨᱮ ᱟᱵᱚ ᱯᱨᱚᱥᱟᱥᱚᱱ ᱭᱟ ᱨᱟᱡᱽᱱᱤᱛᱤᱠ ᱭᱟ ᱥᱚᱨᱠᱟᱨᱤ ᱥᱛᱚᱨ ᱛᱮ 2 ᱯᱷᱮᱵᱽᱨᱩᱣᱟᱨᱤ ᱢᱩᱥᱤᱝ ᱱᱮᱱᱛᱟ ᱨᱮ ᱮᱱ ᱥᱟᱹᱦᱤᱫ ᱠᱚᱣᱟᱜ ᱥᱨᱚᱫᱷᱟᱧᱡᱚᱞᱤ ᱧᱩᱛᱩᱢ ᱛᱮ ᱯᱷᱩᱴᱵᱚᱞ ᱢᱮᱪ ᱥᱤᱢᱯᱟᱲᱟ ᱭᱟ ᱟᱸᱰᱚᱜ ᱜᱮ ᱮᱱᱛᱟ ᱨᱮ ᱢᱮᱞᱟ ᱞᱮᱠᱟᱱ ᱠᱟᱨᱭᱚᱠᱨᱚᱢ ᱠᱚ ᱦᱚᱵᱟᱣ ᱛᱟᱱᱟ᱾ ᱛᱮ ᱱᱟ ᱞᱟᱜᱟᱛᱟᱨ 6 ᱥᱟᱞ ᱦᱚᱵᱟ ᱤᱫᱤ ᱥᱤᱠᱟᱭᱮᱱᱟ᱾ ᱟᱹᱫᱤᱵᱟᱹᱥᱤ ᱦᱚ ᱥᱚᱢᱟᱡᱽ ᱢᱟᱦᱟᱥᱚᱵᱷᱟ ᱯᱩᱨᱟᱹ ᱯᱚᱨᱤᱵᱟᱨ ᱯᱟᱭ ᱛᱮ ᱟᱞᱮ 2 ᱡᱟᱱᱩᱣᱟᱨᱤ ᱢᱩᱥᱤᱝ ᱜᱮ ᱱᱮᱱᱛᱟ ᱟᱞᱮ ᱦᱤᱡᱩᱜ ᱛᱮᱱᱟ ᱟᱸᱰᱚ ᱮᱱ ᱢᱩᱥᱤᱝ ᱜᱮ ᱟᱠᱚ ᱥᱨᱚᱫᱷᱟᱧᱡᱚᱞᱤ ᱮᱢ ᱠᱮ ᱠᱚ ᱛᱮ ᱮᱱ ᱥᱟᱹᱦᱤᱫ ᱠᱚᱣᱟᱜ ᱥᱚᱢᱢᱟᱱ ᱞᱮ ᱨᱤᱠᱟᱹᱭ ᱛᱟᱱᱟ᱾ ᱮᱱᱛᱮ ᱟᱨᱫᱟᱥᱮ ᱛᱟᱱᱟᱞᱮ ᱡᱟᱪᱤᱢᱤᱱ ᱜᱮ ᱟᱵᱮᱱᱟᱜ ᱪᱮᱱᱮᱞ ᱨᱮ ᱵᱷᱤᱭᱩᱣᱟᱨᱥ ᱠᱚ, ᱥᱟᱵᱥᱠᱨᱟᱭᱵᱟᱨᱥ ᱠᱚ ᱢᱮᱱᱟᱜ ᱠᱚᱣᱟ, ᱪᱟᱦᱮ ᱱᱮᱱ ᱮᱞᱟᱠᱟ ᱨᱮ ᱟᱸᱰᱚ ᱜᱮ ᱡᱟ ᱪᱤᱢᱤᱱ ᱦᱟᱜᱟ ᱟᱸᱰᱚ ᱢᱤᱥᱤ ᱠᱚ ᱢᱮᱱᱟᱜ ᱠᱚᱣᱟ, ᱟᱠᱚ ᱛᱟᱭ ᱛᱮ ᱞᱮ ᱟᱨᱫᱟᱥᱮᱭᱟ ᱪᱤ ᱵᱷᱟᱹᱭ ᱟᱵᱚ ᱚᱠᱚᱱ ᱢᱩᱥᱤᱝ ᱜᱷᱚᱴᱱᱟ ᱦᱚᱵᱟ ᱠᱟᱱᱟ, ᱜᱷᱚᱴᱱᱟ ᱦᱚᱵᱟᱭᱮᱱ ᱢᱩᱥᱤᱝ ᱜᱮ ᱮᱱ ᱥᱟᱦᱤᱫ ᱠᱚᱣᱟᱜ ᱥᱨᱟᱫᱷᱟᱧᱡᱚᱞᱤ ᱵᱚ ᱮᱢᱟ ᱠᱚᱣᱟ᱾ ᱠᱤᱥᱤ ᱱᱟ ᱠᱤᱥᱤ ᱨᱩᱯ ᱛᱮ ᱟᱵᱚᱣᱟᱜ ᱥᱚᱢᱟᱡᱽ ᱨᱮ, ᱪᱟᱦᱮ ᱟᱵᱚ ᱮᱱᱛᱟ ᱫᱷᱩᱬᱟᱹ ᱟᱜᱚᱨᱵᱟᱹᱛᱤ ᱡᱩᱞ ᱠᱮᱛᱮ, ᱭᱟ ᱱᱤᱱᱛᱟ ᱩᱡᱩᱞ ᱱᱮᱛᱮ ᱡᱚᱠᱟ ᱞᱮᱠᱟ ᱨᱮ ᱥᱚᱢᱚᱭ ᱮᱢ ᱠᱮᱛᱮ, ᱱᱤᱱ ᱥᱟᱦᱤᱫ ᱥᱢᱟᱨᱚᱠ ᱥᱛᱷᱚᱞ ᱚᱠᱚᱱᱟ ᱡᱚ ᱱᱤᱱᱛᱟ ᱵᱟᱹᱭᱤ ᱠᱤᱱᱮ, ᱱᱤᱱᱛᱟ ᱡᱚᱠᱟ ᱵᱮᱴᱟ ᱠᱟᱱᱮ ᱛᱮ, ᱥᱟᱞ ᱨᱮ ᱠᱚᱢ ᱥᱮ ᱠᱚᱢ ᱟᱵᱚ ᱱᱤᱱ ᱥᱟᱦᱤᱫ ᱡᱚᱱ ᱠᱚᱣᱟᱜ ᱢᱟᱱ ᱥᱚᱢᱢᱟᱱ ᱮᱢ ᱞᱟᱹᱜᱤᱫ ᱛᱮ ᱯᱩᱨᱟᱹ ᱥᱚᱢᱟᱡᱽ ᱠᱚ ᱡᱚᱠᱷᱟᱭ ᱠᱚ ᱩᱡᱩᱜ ᱛᱮᱭᱟᱜ ᱫᱚᱨᱠᱟᱨ᱾ ᱟᱸᱰᱚ ᱡᱚ ᱵᱤ ᱱᱤᱱᱛᱟ ᱨᱮᱭᱟᱜ ᱡᱚ ᱥᱟᱦᱤᱫ ᱥᱢᱟᱨᱚᱠ ᱠᱚᱢᱤᱴᱤ ᱢᱮᱱᱟᱜᱼᱟ ᱡᱚ ᱥᱮᱨᱮᱝᱥᱤᱭᱟᱹ ᱨᱮᱭᱟᱜ, ᱮᱱ ᱠᱚᱢᱤᱴᱤ ᱨᱮᱱ ᱯᱚᱫᱟᱫᱷᱤᱠᱟᱨᱤ ᱠᱚ ᱛᱟᱭ ᱛᱮ ᱞᱮ ᱟᱨᱫᱟᱥᱮᱭᱟ ᱪᱤ ᱱᱤᱱᱟ ᱟᱵᱚ 2 ᱡᱟᱱᱩᱣᱟᱨᱤ ᱢᱩᱥᱤᱝ ᱜᱮ ᱡᱚ ᱟᱵᱚ ᱚᱠᱚᱱ ᱵᱨᱤᱦᱚᱛ ᱯᱟᱭᱢᱟᱱᱟ ᱨᱮ 2 ᱯᱷᱟᱨᱣᱟᱨᱤ ᱨᱮᱵᱚ ᱨᱤᱠᱟᱹᱭ ᱛᱟᱱᱟ, ᱱᱮᱱ 2 ᱡᱟᱱᱩᱣᱟᱨᱤ ᱢᱩᱥᱤᱝ ᱜᱮ ᱟᱵᱚ ᱱᱟᱝ ᱵᱚ ᱨᱤᱠᱟᱹᱭ ᱨᱮᱫᱚ ᱵᱩᱜᱤᱱᱮ, ᱛᱟᱠᱤ ᱮᱱ ᱨᱮ ᱱᱟ ᱥᱚᱢᱚᱭ ᱨᱮ ᱡᱚ ᱟᱵᱚᱣᱟᱜ ᱥᱚᱢᱟᱡᱽ ᱨᱮ ᱱᱟᱢᱟ ᱯᱤᱲᱦᱤ ᱠᱚ ᱢᱮᱱᱟᱜ ᱠᱚᱣᱟ, ᱟᱠᱚ ᱱᱮᱱ ᱜᱷᱚᱴᱱᱟ ᱥᱮ ᱥᱚᱢᱵᱚᱱᱫᱷᱤᱛ ᱮᱱ ᱨᱮᱭᱟᱜ ᱡᱟᱱᱠᱟᱨᱤ ᱦᱚᱵᱟᱣᱟ᱾ ᱟᱸᱰᱚ ᱱᱤᱱᱟ ᱮᱱ ᱰᱮᱴ ᱨᱮᱜᱮ ᱡᱟ ᱢᱮᱱᱛᱮ ᱦᱚᱵᱟᱣ ᱨᱮᱫᱚ ᱡᱚ ᱥᱟᱪᱪᱤ ᱥᱨᱟᱫᱷᱟᱧᱡᱚᱞᱤ ᱢᱮᱱᱛᱮ ᱟᱵᱚ ᱢᱮᱱᱮ ᱮᱱ ᱚᱨᱤᱡᱤᱱᱟᱞ ᱰᱮᱴ ᱨᱮᱵᱚ ᱮᱢᱟ ᱠᱚᱨᱮ ᱵᱩᱜᱤ ᱞᱮᱠᱟ ᱥᱨᱟᱫᱷᱟᱧᱡᱚᱞᱤ ᱦᱚᱵᱟ ᱫᱟᱲᱮᱭᱟᱜᱼᱟ᱾